ᱯᱩᱭᱞᱩ ᱨᱮ ᱥᱟᱱᱟᱢ ᱠᱚ ᱡᱚᱦᱟᱨ᱾ ᱡᱚᱦᱟᱨ᱾ ᱛᱚ ᱛᱮᱦᱮᱧ ᱱᱚᱜᱼᱚᱭ ᱡᱮ ᱠᱚᱢᱮᱱᱴ ᱯᱟᱲᱦᱟᱣ ᱴᱟᱭᱤᱢ ᱚᱠᱛᱚ ᱠᱚ ᱥᱮᱴᱮᱨᱮᱱᱟ, ᱚᱱᱟ ᱠᱷᱟᱹᱛᱤᱨ ᱠᱚᱢᱮᱱᱴ ᱯᱟᱲᱦᱟᱣ ᱵᱟᱠᱷᱨᱟ ᱞᱤᱧ ᱱᱚᱰᱮ ᱞᱤᱧ ᱥᱮᱴᱮᱨᱮᱱᱟ ᱥᱴᱩᱰᱤᱭᱳ ᱵᱷᱤᱛᱤᱨ ᱛᱮ᱾ ᱟᱨ ᱱᱤᱭᱟᱹ ᱢᱟᱲᱟᱝ ᱨᱮ ᱱᱚᱜᱼᱚᱭ ᱡᱟᱦᱟᱸ ᱜᱮᱴᱚᱯ ᱠᱚᱯᱮ ᱧᱮᱞᱮᱫ ᱛᱟᱵᱚᱱᱟ, ᱟᱞᱚᱯᱮ ᱵᱚᱛᱚᱨᱚᱜ ᱛᱟᱵᱚᱱᱟ ᱥᱮ ᱪᱮᱫ? ᱦᱳᱭ᱾ ᱟᱞᱚᱯᱮ ᱵᱚᱛᱚᱨᱚᱜ ᱛᱟᱵᱚᱱᱟ, ᱢᱤᱫᱴᱮᱱ ᱵᱷᱤᱞᱤᱭᱟᱱᱤᱧ ᱥᱟᱡᱟᱣ ᱧᱚᱜ ᱞᱮᱱᱟ, ᱵᱩᱡᱷᱟᱹᱣ ᱥᱮ? ᱵᱷᱤᱞᱤᱭᱟᱱ ᱧᱚᱜ ᱞᱮᱱᱤᱧ ᱢᱮᱱᱫᱚ ᱠᱟᱛᱷᱟ ᱫᱚ ᱦᱩᱭᱩᱜ ᱠᱟᱱᱟ, ᱢᱤᱫᱴᱮᱱ ᱵᱷᱤᱞᱤᱭᱟᱱ ᱥᱮᱫ ᱤᱧ ᱛᱟᱦᱮᱸ ᱠᱟᱱᱟ᱾ ᱦᱳᱭ᱾ ᱡᱟᱛᱨᱟ ᱥᱴᱟᱭᱤᱞ ᱠᱚᱢᱮᱰᱤ ᱱᱮᱛᱟᱨ ᱢᱤᱫ ᱵᱟᱨ ᱞᱤᱧ ᱚᱰᱚᱠᱮᱜᱼᱟ, ᱟᱫᱚ ᱚᱱᱟᱜᱮ ᱢᱤᱫᱴᱟᱝ ᱞᱤᱧ ᱠᱚᱨᱟᱣ ᱠᱮᱜᱼᱟ᱾ ᱫᱷᱤᱱᱟᱹᱝ ᱠᱚ ᱥᱮᱫ ᱯᱮ ᱧᱟᱢ ᱫᱟᱲᱮᱭᱟᱜᱼᱟ, ᱦᱮᱸ᱾ ᱫᱷᱤᱱᱟᱹᱝ ᱟᱹᱭᱩᱵ ᱟᱹᱭᱩᱵ ᱦᱟᱸᱜ ᱯᱮ ᱧᱟᱢ ᱫᱟᱲᱮᱭᱟᱜᱼᱟ, ᱢᱤᱫᱴᱟᱝ ᱠᱚᱨᱟᱣ ᱦᱩᱭ ᱟᱠᱟᱱᱟ᱾ ᱛᱚ ᱚᱱᱟ ᱠᱷᱟᱹᱛᱤᱨ ᱢᱤᱫᱴᱟᱝ ᱜᱮᱴᱚᱯ ᱦᱩᱭ ᱞᱮᱱᱟ, ᱚᱱᱟ ᱞᱤᱧ ᱥᱩᱴᱤᱝ ᱠᱮᱜᱼᱟ ᱥᱮ᱾ ᱟᱫᱚ ᱟᱨ ᱤᱱᱟᱹ ᱜᱮᱴᱚᱯ ᱨᱮᱜᱮ ᱠᱚᱢᱮᱰᱤ ᱠᱚᱞᱤᱧ ᱯᱟᱲᱦᱟᱣ ᱛᱚᱨᱟᱭᱮᱜᱼᱟ, ᱟᱨ ᱟᱸᱡᱚᱢ ᱛᱟᱵᱚᱱ ᱯᱮ᱾ ᱛᱚ ᱫᱮᱞᱟ, ᱚᱠᱛᱚ ᱵᱟᱵᱚᱱ ᱵᱤᱞᱚᱢᱟ ᱥᱮ ᱪᱮᱫ? ᱦᱳᱭ᱾ ᱦᱳᱭ, ᱚᱠᱛᱚ ᱵᱤᱞᱚᱢ ᱞᱮᱠᱷᱟᱱ ᱟᱨᱦᱚᱸ ᱦᱟᱱᱛᱮ ᱵᱟᱹᱲᱛᱤ ᱤᱫᱤᱜᱼᱟ᱾ ᱟᱪᱪᱷᱟ, ᱞᱩᱠᱟᱥ ᱦᱮᱢᱵᱨᱚᱢ ᱜᱚᱢᱠᱮ ᱛᱟᱹᱠᱤᱱ ᱱᱚᱰᱮ ᱠᱤᱱ ᱠᱚᱢᱮᱱᱴ ᱠᱟᱜᱼᱟ, "ᱜᱩᱰ ᱤᱵᱷᱤᱱᱤᱝ ᱵᱤ.ᱮᱥ. ᱫᱟᱫᱟ, ᱥᱤᱞᱵᱷᱟᱨ ᱯᱞᱮ ᱵᱚᱴᱚᱱ ᱥᱚᱱᱰᱮ ᱨᱤᱯᱞᱟᱭ ᱰᱮᱢᱳ ᱨᱮᱵᱤᱱ ᱚᱰᱚᱠ ᱠᱮᱫᱟ, ᱜᱩᱰ ᱱᱟᱭᱤᱴ᱾" ᱟᱪᱪᱷᱟ, ᱟᱪᱪᱷᱟ, ᱱᱩᱠᱤᱱ ᱫᱚ ᱦᱟᱸᱜ ᱚᱱᱮ ᱥᱤᱞᱵᱷᱟᱨ ᱯᱞᱮ ᱵᱚᱴᱚᱱ ᱤᱫᱤ ᱠᱟᱛᱮ ᱡᱟᱦᱟᱸ ᱞᱟᱝ ᱞᱟᱹᱭ ᱠᱮᱜᱼᱟ, ᱚᱱᱮ ᱚᱱᱟ ᱠᱟᱛᱷᱟ ᱠᱤᱱ ᱞᱟᱹᱭᱮᱜᱼᱟ ᱪᱮᱫ ᱪᱚᱝ᱾ ᱦᱳᱭ᱾ ᱛᱚ ᱩᱱᱠᱤᱱ ᱦᱟᱸᱜ ᱚᱱᱮ ᱰᱮᱢᱳ ᱦᱟᱸᱜ ᱞᱤᱧ ᱚᱰᱚᱠ ᱠᱮᱫ ᱠᱷᱟᱹᱛᱤᱨ ᱩᱱᱠᱤᱱ ᱦᱟᱸᱜ ᱟᱹᱰᱤ ᱠᱩᱥᱤ ᱠᱤᱱ ᱵᱩᱡᱷᱟᱹᱣ ᱠᱮᱜᱼᱟ ᱥᱚᱱᱰᱮ ᱨᱤᱯᱞᱟᱭ ᱨᱮ᱾ ᱛᱚ ᱚᱱᱟ ᱠᱷᱟᱹᱛᱤᱨ ᱜᱩᱰ ᱱᱟᱭᱤᱴ ᱞᱟᱹᱭ ᱠᱟᱛᱮ ᱦᱟᱸᱜ ᱠᱤᱱ ᱛᱷᱩᱠᱟᱹᱢ ᱦᱟᱛᱟᱲ ᱟᱠᱟᱱᱟ᱾ ᱢᱟ ᱢᱮᱱᱠᱷᱟᱱ ᱟᱹᱞᱤᱧ ᱯᱟᱦᱴᱟ ᱛᱮᱦᱚᱸ ᱜᱩᱰ ᱱᱟᱭᱤᱴ᱾ ᱛᱚᱵᱮ ᱟᱹᱠᱤᱱ ᱫᱚ ᱟᱹᱭᱩᱵ ᱵᱮᱲᱟ ᱨᱮᱠᱤᱱ ᱧᱮᱞ ᱠᱮᱜᱼᱟ, ᱜᱩᱰ ᱱᱟᱭᱤᱴ ᱠᱮᱜᱼᱟ ᱠᱤᱱ, ᱦᱳᱭ᱾ ᱥᱮ ᱵᱟᱝᱟ? ᱟᱨ ᱟᱞᱟᱝ ᱢᱟ ᱦᱟᱸᱜ ᱱᱚᱣᱟ ᱢᱟ ᱥᱮᱛᱟᱜ ᱨᱮᱞᱟᱝ ᱯᱟᱲᱦᱟᱣᱮᱫ, ᱢᱟᱱᱮ ᱜᱩᱰ ᱢᱚᱨᱱᱤᱝ ᱜᱮᱞᱟᱝ ᱢᱮᱱᱟ᱾ ᱦᱳᱭ, ᱟᱞᱟᱝ ᱫᱚ ᱜᱩᱰ ᱢᱚᱨᱱᱤᱝ᱾ ᱟᱹᱞᱤᱧ ᱫᱚ ᱜᱩᱰ ᱢᱚᱨᱱᱤᱝ, ᱥᱟᱹᱜᱩᱱ ᱥᱮᱛᱟᱜ ᱜᱮᱞᱤᱧ ᱢᱮᱱᱮᱫᱼᱟ᱾ ᱟᱪᱪᱷᱟ, ᱤᱱᱟᱹ ᱛᱟᱭᱚᱢ ᱱᱚᱰᱮ ᱟᱨ ᱢᱤᱫ ᱠᱚᱢᱮᱱᱴ, ᱢᱟᱨᱰᱤ ᱵᱟᱭᱟᱨ, ᱱᱩᱠᱤᱱ ᱠᱤᱱ ᱠᱚᱢᱮᱱᱴ ᱠᱟᱜᱼᱟ, "ᱡᱚᱵᱚᱨᱫᱚᱥ ᱨᱤᱯᱞᱟᱭ ᱦᱩᱭ ᱟᱠᱟᱱᱟ᱾" ᱩᱱᱠᱤᱱ ᱨᱤᱯᱞᱟᱭ ᱤᱫᱤ ᱠᱟᱛᱮ ᱠᱩᱥᱤ ᱨᱟᱹᱥᱠᱟᱹ ᱠᱤᱱ ᱵᱩᱡᱷᱟᱹᱣ ᱠᱟᱜᱼᱟ, ᱢᱟᱨᱰᱤ ᱵᱟᱭᱟᱨ᱾ ᱦᱳᱭ, ᱟᱹᱰᱤ ᱟᱹᱰᱤ ᱥᱟᱨᱦᱟᱣ ᱟᱹᱞᱤᱧ ᱯᱟᱦᱴᱟ ᱛᱮ᱾ ᱦᱳᱭ᱾ ᱢᱟᱨᱰᱤ ᱜᱩᱥᱴᱤ ᱚᱯᱷᱤᱥᱤᱭᱟᱞ ᱱᱩᱠᱤᱱ ᱠᱤᱱ ᱠᱚᱢᱮᱱᱴ ᱠᱟᱜᱼᱟ, "ᱟᱹᱰᱤ ᱪᱚᱨᱚᱠ ᱵᱤ.ᱮᱥ. ᱫᱟ, ᱥᱚᱱᱰᱮ ᱠᱚᱢᱮᱱᱴ ᱯᱟᱲᱦᱟᱣ ᱦᱚᱸ ᱠᱚᱢᱮᱰᱤ ᱥᱤᱱ ᱞᱮᱠᱟ ᱜᱮ ᱵᱩᱡᱷᱟᱹᱣ ᱠᱟᱱᱟ᱾" ᱠᱚᱢᱮᱰᱤ ᱥᱤᱱ ᱞᱮᱠᱟ ᱠᱤᱱ ᱵᱩᱡᱷᱟᱹᱣ ᱠᱮᱜᱼᱟ ᱱᱚᱜᱼᱚᱭ ᱡᱮ ᱥᱚᱱᱰᱮ ᱯᱟᱲᱦᱟᱣ, ᱠᱚᱢᱮᱱᱴ ᱯᱟᱲᱦᱟᱣ ᱦᱚᱸ, ᱱᱚᱜᱼᱚᱭ ᱱᱚᱣᱟ ᱦᱚᱸ᱾ ᱦᱳᱭ᱾ ᱢᱟᱨᱰᱤ ᱜᱩᱥᱴᱤ ᱚᱯᱷᱤᱥᱤᱭᱟᱞ, ᱟᱹᱰᱤ ᱟᱹᱰᱤ ᱥᱟᱨᱦᱟᱣ ᱟᱹᱞᱤᱧ ᱯᱟᱦᱴᱟ ᱛᱮ, ᱥᱮ ᱪᱮᱫ? ᱦᱳᱭ᱾ ᱟᱪᱪᱷᱟ, ᱱᱮᱠᱥᱴ, ᱱᱚᱣᱟ ᱪᱟᱵᱟᱭᱮᱱᱟ᱾ ᱴᱷᱟᱹᱠᱩᱨ ᱦᱟᱸᱥᱫᱟ ᱜᱚᱢᱠᱮ ᱛᱟᱹᱠᱤᱱ ᱠᱤᱱ ᱠᱚᱢᱮᱱᱴ ᱠᱮᱫᱟ, "ᱫᱟᱫᱟ, ᱦᱟᱥᱟ ᱠᱟᱛᱷᱟ ᱠᱚᱵᱤᱱ ᱞᱟᱹᱭ ᱠᱮᱜᱼᱟ, ᱡᱷᱟᱠᱟᱥ ᱠᱚᱢᱮᱰᱤ ᱥᱟᱶ ᱡᱷᱚᱛᱚ ᱛᱮᱞᱟ ᱵᱤᱱ ᱮᱢ ᱠᱮᱜᱼᱟ, ᱟᱹᱰᱤ ᱱᱟᱯᱟᱭ ᱵᱩᱡᱷᱟᱹᱣ ᱮᱱᱟ᱾" ᱦᱟᱥᱟ ᱠᱟᱛᱷᱟ ᱠᱤᱱ ᱞᱟᱹᱭ ᱞᱮᱫ ᱫᱚ, ᱚᱱᱟ ᱦᱟᱸᱜ ᱞᱟᱝ ᱠᱚᱢᱮᱱᱴ ᱠᱮᱫ ᱫᱚ, ᱚᱱᱮ ᱡᱮ ᱦᱟᱥᱟ ᱠᱟᱛᱷᱟ᱾ ᱛᱚ ᱟᱹᱰᱤ ᱨᱟᱹᱥᱠᱟᱹ ᱠᱤᱱ ᱵᱩᱡᱷᱟᱹᱣ ᱠᱮᱜᱼᱟ ᱴᱷᱟᱹᱠᱩᱨ ᱦᱟᱸᱥᱫᱟ ᱛᱟᱹᱠᱤᱱ, ᱟᱹᱰᱤ ᱟᱹᱰᱤ ᱥᱟᱨᱦᱟᱣ᱾ ᱦᱳᱭ᱾ ᱟᱪᱪᱷᱟ, ᱱᱚᱰᱮ ᱢᱩᱨᱢᱩ ᱵᱮᱴᱟ ᱚᱯᱷᱤᱥᱤᱭᱟᱞ ᱛᱟᱹᱠᱤᱱ ᱠᱤᱱ ᱠᱚᱢᱮᱱᱴ ᱠᱟᱜᱼᱟ, ᱢᱩᱨᱢᱩ ᱵᱮᱴᱟ ᱚᱯᱷᱤᱥᱤᱭᱟᱞ, "ᱫᱟᱫᱟ, 1500D DSLR camera ᱛᱮ ᱫᱟᱫᱟ ᱵᱷᱤᱰᱤᱭᱳ ᱠᱮᱢᱮᱨᱟ ᱡᱚᱦᱚᱜ ᱵᱮᱠᱜᱨᱟᱣᱩᱱᱰ ᱠᱚᱫᱚ ᱵᱞᱚᱨ ᱫᱚᱦᱚᱭᱮᱫᱼᱟ ᱪᱮ ᱵᱟᱝᱟ? ᱡᱚᱨᱩᱨ ᱵᱤᱱ ᱨᱤᱯᱞᱟᱭᱟ᱾ ᱢᱚᱭᱩᱨᱵᱷᱚᱸᱡᱽ ᱰᱤᱥᱴᱨᱤᱠ ᱠᱷᱚᱱ ᱞᱤᱧ ᱢᱮᱱᱮᱫᱼᱟ, ᱯᱞᱤᱡᱽ ᱞᱟᱹᱭ ᱨᱩᱣᱟᱹᱲ ᱵᱤᱱ᱾ ᱟᱪᱪᱷᱟ, ᱢᱚᱭᱩᱨᱵᱷᱚᱸᱡᱽ ᱫᱤᱥᱚᱢ ᱠᱷᱚᱱ ᱠᱤᱱ ᱞᱟᱹᱭᱮᱫᱼᱟ, ᱢᱚᱭᱩᱨᱵᱷᱚᱸᱡᱽ ᱰᱤᱥᱴᱨᱤᱠ᱾ ᱛᱚ ᱟᱹᱞᱤᱧ ᱦᱚᱸ ᱢᱚᱭᱩᱨᱵᱷᱚᱸᱡᱽ ᱰᱤᱥᱴᱨᱤᱠ ᱨᱮᱜᱮ ᱦᱮᱱᱟᱜ ᱞᱤᱧᱟ᱾ ᱦᱳᱭ᱾ ᱟᱫᱚ ᱵᱞᱚᱠ ᱵᱤᱱ ᱞᱟᱹᱭ ᱞᱮᱠᱷᱟᱱ ᱫᱚᱞᱤᱧ ᱠᱩᱥᱤ ᱧᱚᱜ ᱠᱚᱜᱼᱟ, ᱚᱠᱟ ᱵᱞᱚᱠ ᱠᱷᱚᱱ ᱵᱤᱱ ᱞᱟᱹᱭᱮᱫᱼᱟ, ᱪᱮᱫᱟᱜ ᱥᱮ ᱢᱚᱭᱩᱨᱵᱷᱚᱸᱡᱽ ᱰᱤᱥᱴᱨᱤᱠ ᱢᱟ ᱟᱹᱰᱤ ᱢᱟᱨᱟᱝᱟ᱾ ᱟᱹᱞᱤᱧ ᱦᱚᱸ ᱢᱚᱭᱩᱨᱵᱷᱚᱸᱡᱽ ᱰᱤᱥᱴᱨᱤᱠ ᱨᱟᱡᱽᱜᱳᱵᱤᱱᱫᱯᱩᱨ ᱵᱞᱚᱠ ᱨᱮ ᱢᱮᱱᱟᱜ ᱞᱤᱧᱟ᱾ ᱛᱚ ᱱᱩᱠᱤᱱᱟᱜ ᱞᱟᱹᱭ ᱫᱚ ᱦᱟᱸᱜ ᱦᱩᱭᱩᱜ ᱠᱟᱱᱟ, ᱱᱚᱜᱼᱚᱭ ᱡᱮ ᱠᱮᱢᱮᱨᱟ ᱛᱮ ᱥᱩᱴᱤᱝ ᱦᱩᱭᱩᱜ ᱠᱟᱱᱟ, ᱵᱮᱠᱜᱨᱟᱣᱩᱱᱰ ᱠᱚᱫᱚ ᱵᱞᱚᱨ ᱫᱚᱦᱚ ᱦᱩᱭᱩᱜ ᱠᱟᱱᱟ ᱥᱮ ᱵᱟᱝᱟ, ᱚᱱᱟ ᱨᱤᱯᱞᱟᱭ ᱠᱤᱱ ᱠᱷᱚᱡᱚᱜ ᱠᱟᱱᱟ᱾ ᱵᱮᱠᱜᱨᱟᱣᱩᱱᱰ ᱫᱚ ᱚᱱᱟ ᱫᱚ ᱥᱤᱱ ᱤᱫᱤ ᱠᱟᱛᱮ ᱫᱚᱦᱚ ᱦᱩᱭᱩᱜ ᱠᱟᱱᱟ᱾ ᱦᱳᱭ᱾ ᱡᱮᱢᱚᱱ ᱢᱤᱫᱴᱟᱝ ᱥᱟᱺᱜᱤᱧ ᱠᱷᱚᱱ ᱢᱤᱫᱴᱟᱝ ᱯᱷᱩᱴᱮᱡᱽ ᱦᱟᱛᱟᱣ ᱦᱩᱭᱩᱜ ᱠᱟᱱᱟ, ᱚᱱᱟ ᱠᱮᱥ ᱨᱮ ᱵᱮᱠᱜᱨᱟᱣᱩᱱᱰ ᱡᱩᱫᱤ ᱵᱞᱚᱨ ᱵᱚᱱ ᱫᱚᱦᱚᱭᱟ, ᱟᱹᱰᱤ ᱵᱮᱥ ᱧᱮᱞᱚᱜᱼᱟ᱾ ᱟᱨ ᱥᱩᱨ ᱨᱮᱱᱟᱜ ᱯᱷᱩᱴᱮᱡᱽ, ᱱᱤᱱ ᱥᱩᱨ ᱨᱮ ᱡᱩᱫᱤ ᱠᱮᱢᱮᱨᱟᱧ ᱫᱚᱦᱚ ᱟᱢᱟ, ᱱᱚᱰᱮ ᱫᱚ ᱵᱞᱚᱨ ᱦᱚᱸ ᱵᱟᱝ ᱜᱟᱱᱚᱜ ᱛᱟᱢᱟ, ᱯᱩᱨᱟᱹ ᱥᱩᱨ ᱨᱮᱫᱚ᱾ ᱦᱳᱭ᱾ ᱱᱟᱥᱮᱱᱟᱜ ᱰᱤᱥᱴᱮᱱᱥ ᱛᱟᱦᱮᱱ ᱠᱷᱟᱱ ᱫᱚ ᱚᱸᱰᱮ ᱵᱞᱚᱨ ᱠᱚ ᱜᱟᱱᱚᱜᱼᱟ, ᱟᱹᱰᱤ ᱵᱮᱥ ᱚᱱᱟ ᱯᱷᱩᱴᱮᱡᱽ ᱫᱚ ᱧᱮᱞᱚᱜᱼᱟ᱾ ᱛᱚ ᱚᱱᱟ ᱫᱚ ᱥᱤᱱ ᱤᱫᱤ ᱠᱟᱛᱮᱫ ᱜᱮ ᱵᱞᱚᱨ ᱠᱚᱫᱚ ᱠᱚᱨᱟᱣ ᱦᱩᱭᱩᱜ ᱠᱟᱱᱟ᱾ ᱟᱪᱪᱷᱟ, ᱜᱩᱨᱩ ᱪᱚᱨᱚᱱ ᱢᱩᱨᱢᱩ ᱜᱚᱢᱠᱮ ᱛᱟᱹᱠᱤᱱ ᱱᱚᱰᱮ ᱠᱤᱱ ᱠᱚᱢᱮᱱᱴ ᱠᱟᱜᱼᱟ, ᱟᱹᱰᱤ ᱱᱟᱯᱟᱭ ᱫᱟᱫᱟ, ᱥᱚᱱᱰᱮ ᱠᱚᱢᱮᱱᱴ, ᱡᱷᱟᱲᱜᱨᱟᱢ, ᱳᱭᱮᱥᱴ ᱵᱮᱝᱜᱚᱞ ᱠᱷᱚᱡ, ᱡᱷᱟᱲᱜᱨᱟᱢ ᱰᱤᱥᱴᱨᱤᱠᱴ᱾ ᱛᱚ ᱳᱭᱮᱥᱴ ᱵᱮᱝᱜᱚᱞ ᱠᱷᱚᱡ ᱠᱤᱱ ᱠᱚᱢᱮᱱᱴ ᱠᱟᱜᱼᱟ, ᱵᱮᱝᱜᱚᱞ ᱫᱤᱥᱚᱢ ᱠᱷᱚᱡ᱾ ᱛᱚ ᱱᱚᱣᱟ ᱥᱚᱱᱰᱮ ᱠᱚᱢᱮᱱᱴ ᱤᱫᱤ ᱠᱟᱛᱮ ᱟᱹᱰᱤ ᱨᱟᱹᱥᱠᱟᱹ ᱠᱤᱱ ᱵᱩᱡᱷᱟᱹᱣ ᱠᱟᱜᱼᱟ᱾ ᱟᱹᱰᱤ ᱟᱹᱰᱤ ᱥᱟᱨᱦᱟᱣ᱾ ᱦᱳᱭ᱾ ᱢᱚᱦᱮᱥᱣᱚᱨ ᱠᱤᱥᱠᱩ ᱜᱚᱢᱠᱮ ᱛᱟᱹᱠᱤᱱ ᱠᱤᱱ ᱠᱚᱢᱮᱱᱴ ᱠᱟᱜᱼᱟ, ᱜᱩᱰ ᱢᱚᱨᱱᱤᱝ ᱵᱨᱟᱫᱟᱨ, ᱥᱟᱹᱜᱩᱱ ᱥᱮᱛᱟᱜ ᱠᱤᱱ ᱞᱟᱹᱭ ᱥᱚᱫᱚᱨ ᱠᱟᱜᱼᱟ᱾ ᱟᱹᱰᱤ ᱟᱹᱰᱤ ᱥᱟᱨᱦᱟᱣ, ᱟᱹᱞᱤᱧ ᱦᱚᱸ ᱯᱟᱦᱴᱟ ᱠᱷᱚᱱ ᱥᱟᱹᱜᱩᱱ ᱥᱮᱛᱟᱜ᱾ ᱟᱪᱪᱷᱟ, ᱨᱚᱜᱷᱩᱱᱟᱛᱷ ᱢᱟᱱᱰᱤ ᱜᱚᱢᱠᱮ ᱛᱟᱹᱠᱤᱱ ᱱᱚᱰᱮ ᱠᱤᱱ ᱠᱚᱢᱮᱱᱴ ᱠᱟᱜᱼᱟ, ᱵᱟᱦᱟᱫᱩᱨ ᱫᱟ ᱟᱨ ᱦᱤᱞᱤ ᱡᱚᱦᱟᱨ, ᱯᱷᱨᱚᱢ ᱥᱴᱮᱴ ᱠᱮᱨᱟᱞᱟ, ᱰᱤᱥᱴᱨᱤᱠᱴ ᱯᱟᱞᱟᱠᱟᱫ᱾ ᱤᱥ, ᱚᱱᱮ ᱥᱟᱺᱜᱤᱧ ᱠᱷᱟᱱ ᱜᱮ ᱤᱧᱟᱹᱜ ᱵᱚᱦᱚᱜ ᱟᱹᱪᱩᱨ ᱜᱚᱫᱚᱜ ᱛᱤᱧᱟᱹ᱾ ᱠᱮᱨᱟᱞᱟ ᱠᱷᱚᱱᱮ ᱠᱚᱢᱮᱱᱴ ᱠᱟᱜᱼᱟᱭ ᱱᱚᱰᱮ, ᱠᱮᱨᱟᱞᱟ ᱠᱷᱚᱱ ᱨᱚᱜᱷᱩᱱᱟᱛᱷ ᱢᱟᱨᱰᱤ ᱜᱚᱢᱠᱮ᱾ ᱤᱧ ᱫᱚ ᱟᱹᱰᱤ ᱨᱟᱹᱥᱠᱟᱹᱧ ᱵᱩᱡᱷᱟᱹᱣᱮᱫᱼᱟ᱾ ᱠᱮᱨᱟᱞᱟ ᱠᱷᱚᱱᱮ ᱠᱚᱢᱮᱱᱴ ᱠᱟᱜᱼᱟ, ᱢᱟᱱᱮ ᱩᱱᱟᱹᱜ ᱥᱟᱺᱜᱤᱧ᱾ ᱡᱩᱫᱤ ᱱᱚᱰᱮ ᱤᱞᱞᱟ ᱢᱤᱞᱞᱟ ᱠᱚ ᱪᱮᱫ ᱠᱚ ᱡᱩᱫᱤ ᱚᱞ ᱠᱮᱭᱟ, ᱵᱩᱡᱷᱟᱹᱣ ᱵᱟᱢ ᱵᱩᱡᱷᱟᱹᱣ ᱠᱮᱭᱟ᱾ ᱠᱮᱨᱟᱞᱟ ᱨᱮᱫᱚ ᱢᱟᱞᱟᱭᱟᱢ ᱛᱮᱠᱚ ᱨᱚᱲᱟ ᱥᱮ᱾ ᱩᱱᱤ ᱡᱩᱫᱤ ᱱᱚᱰᱮ ᱪᱮᱫ ᱠᱚᱭ ᱚᱞ ᱠᱮᱭᱟᱭ ᱤᱭᱟᱹᱛᱮ, ᱢᱟᱞᱟᱭᱟᱞᱚᱢ ᱛᱮ, ᱛᱚᱵᱮ ᱫᱚ ᱵᱩᱡᱷᱟᱹᱣ ᱦᱚᱸ ᱵᱟᱢ ᱵᱩᱡᱷᱟᱹᱣ ᱠᱮᱭᱟ, ᱵᱚᱦᱚᱜ ᱜᱟᱹᱫᱩᱨ ᱜᱟᱹᱫᱩᱨ ᱛᱮ ᱯᱩᱴᱩᱨ ᱯᱷᱟᱨᱪᱟ ᱠᱚᱜ ᱛᱟᱢᱟ ᱦᱩᱱᱟᱹᱝ᱾ ᱰᱤᱥᱴᱨᱤᱠᱴ ᱯᱟᱞᱟᱠᱷᱮᱛ ᱠᱷᱚᱡ ᱠᱤᱱ ᱞᱟᱹᱭᱮᱜᱼᱟ, ᱠᱮᱨᱟᱞᱟ ᱥᱴᱮᱴ ᱠᱷᱚᱡ, ᱵᱩᱡᱷᱟᱹᱣ ᱥᱮ, ᱚᱱᱟ ᱰᱤᱥᱴᱨᱤᱠᱴ ᱠᱚᱨᱮ ᱠᱟᱹᱢᱤ ᱵᱟᱲᱟ ᱦᱩᱭ ᱟᱠᱟᱱ ᱜᱮᱭᱟ᱾ ᱟᱪᱪᱷᱟ, ᱟᱹᱰᱤ ᱟᱹᱰᱤ ᱥᱟᱨᱦᱟᱣ ᱱᱩᱠᱤᱱ ᱨᱚᱜᱷᱩᱱᱟᱛᱷ ᱢᱟᱨᱰᱤ ᱜᱚᱢᱠᱮ ᱛᱟᱹᱠᱤᱱ᱾ ᱡᱩᱞᱤ ᱢᱟᱹᱡᱷᱤ ᱱᱚᱰᱮ ᱠᱤᱱ ᱠᱚᱢᱮᱱᱴ ᱠᱟᱜᱼᱟ, ᱟᱹᱵᱤᱱᱟᱜ ᱠᱚᱢᱮᱰᱤ ᱟᱹᱰᱤ ᱡᱳᱨ ᱜᱮᱞᱮ ᱠᱩᱥᱤᱭᱟᱜ ᱠᱟᱱᱟ, ᱱᱟᱣᱟ ᱱᱟᱣᱟ ᱠᱚᱢᱮᱰᱤ ᱵᱮᱱᱟᱣ ᱵᱤᱱ᱾ ᱤᱧ ᱯᱟᱦᱴᱟ ᱠᱷᱚᱱ ᱜᱚᱰ ᱵᱞᱮᱥ ᱭᱩ᱾ ᱤᱧ ᱫᱚ ᱛᱟᱢᱤᱞᱱᱟᱰᱩ ᱠᱷᱚᱱ, ᱛᱟᱢᱤᱞᱱᱟᱰᱩ ᱠᱷᱚᱱ, ᱢᱮᱱᱫᱚ ᱛᱟᱢᱤᱞᱱᱟᱰᱩ, ᱱᱟᱹᱭ ᱯᱟᱹᱨᱤ ᱛᱟᱢᱤᱞᱱᱟᱰᱩ᱾ ᱪᱮᱫ ᱤᱧ ᱞᱟᱹᱭᱟ, ᱢᱟᱱᱮ ᱦᱟᱹᱱᱤ ᱠᱮᱨᱟᱞᱟ ᱠᱷᱚᱱᱮ ᱠᱚᱢᱮᱱᱴ ᱠᱮᱫ, ᱱᱟᱹᱭ ᱛᱟᱢᱤᱞᱱᱟᱰᱩ ᱠᱷᱚᱱ᱾ ᱛᱮᱨᱤ ᱟᱢᱢᱟ ᱠᱚᱠᱚ ᱞᱟᱹᱭ ᱠᱷᱟᱱ ᱪᱮᱫ ᱦᱚᱸ ᱵᱟᱢ ᱵᱩᱡᱷᱟᱹᱣ ᱫᱟᱲᱮᱭᱟᱜᱼᱟ᱾ ᱪᱮᱫ ᱠᱚ ᱡᱮ ᱠᱚ ᱩᱵ ᱮᱢ ᱞᱟᱜᱟᱣ ᱟᱠᱟᱫᱼᱟ, ᱚᱱᱟ ᱠᱷᱚᱱ ᱯᱩᱴᱩᱨ ᱯᱷᱟᱨᱪᱟᱭ ᱛᱟᱢᱟ᱾ ᱯᱩᱴᱩᱨ ᱯᱷᱟᱨᱪᱟ ᱩᱛᱟᱹᱨᱚᱜᱼᱟ, ᱟᱫᱚ ᱵᱚᱦᱚᱜ ᱠᱷᱟᱨᱟᱯᱚᱜᱼᱟ᱾ ᱱᱩᱠᱩ ᱡᱮ ᱛᱟᱢᱤᱞ ᱦᱚᱲ ᱱᱚᱰᱮ, ᱢᱟᱱᱮ ᱟᱵᱚ ᱥᱟᱱᱛᱟᱲ ᱦᱚᱲ ᱚᱱᱛᱮ ᱨᱮ ᱠᱚ ᱪᱟᱞᱟᱣ ᱟᱠᱟᱱᱟ, ᱵᱩᱡᱷᱟᱹᱣ᱾ ᱦᱳᱭ᱾ ᱛᱚ ᱚᱱᱟ ᱠᱷᱟᱹᱛᱤᱨ ᱛᱟᱢᱤᱞᱱᱟᱰᱩ ᱠᱷᱚᱱ ᱠᱤᱱ ᱞᱟᱹᱭᱮᱜᱼᱟ᱾ ᱟᱹᱰᱤ ᱟᱹᱰᱤ ᱥᱟᱨᱦᱟᱣ, ᱡᱩᱞᱤ ᱢᱟᱹᱡᱷᱤ ᱛᱟᱹᱠᱤᱱ᱾ ᱟᱪᱪᱷᱟ, ᱪᱳᱭᱛᱚᱱᱱᱚ ᱴᱩᱰᱩ ᱜᱚᱢᱠᱮ ᱛᱟᱹᱠᱤᱱ ᱠᱤᱱ ᱞᱟᱹᱭ ᱠᱮᱜᱼᱟ, ᱵᱟᱦᱟᱫᱩᱨ ᱫᱟ ᱡᱚᱦᱟᱨ ᱜᱮ, ᱟᱹᱞᱤᱧ ᱫᱚ ᱱᱚᱲᱜᱚᱡᱟ ᱦᱚᱲ ᱜᱮ, ᱦᱮᱞᱮ ᱵᱟᱞᱮᱥᱚᱨ ᱵᱟᱢᱯᱚᱫᱟ ᱨᱮᱞᱤᱧ ᱛᱟᱦᱮᱱ ᱠᱟᱱᱟ᱾ ᱡᱟᱦᱟᱸ ᱛᱤᱥ ᱠᱷᱚᱱ ᱟᱹᱵᱤᱱᱟᱜ ᱵᱷᱤᱰᱤᱭᱳ ᱜᱮᱞᱤᱧ ᱧᱮᱞ ᱠᱮᱜᱼᱟ, ᱚᱱᱟ ᱯᱚᱨᱮ ᱡᱷᱚᱛᱚ ᱵᱷᱤᱰᱤᱭᱳ ᱜᱮᱞᱤᱧ ᱧᱮᱞ ᱟᱹᱜᱩᱭᱮᱜᱼᱟ ᱟᱨ ᱡᱷᱚᱛᱚ ᱵᱷᱤᱰᱤᱭᱳ ᱜᱮ ᱥᱩᱯᱟᱨ ᱰᱩᱯᱟᱨ ᱦᱩᱭ ᱟᱠᱟᱱᱟ᱾ ᱥᱚᱱᱰᱮ ᱨᱤᱯᱞᱟᱭ ᱨᱮ ᱞᱟᱹᱭ ᱧᱚᱜ ᱵᱤᱱ, ᱠᱚᱢᱮᱱᱴ ᱨᱮ ᱞᱟᱹᱭ ᱧᱚᱜ ᱵᱤᱱ, ᱟᱹᱰᱤ ᱞᱤᱧ ᱠᱩᱥᱤᱜ ᱠᱟᱱᱟ᱾ ᱦᱮᱞᱮ ᱥᱚᱱᱰᱮ ᱨᱤᱯᱞᱟᱭ ᱨᱮ 10 ᱨᱩ 20 ᱢᱤᱱᱤᱴ ᱠᱚᱢ ᱦᱩᱭᱩᱜ ᱠᱟᱱᱟ, ᱥᱚᱱᱰᱮ ᱨᱤᱯᱞᱟᱭ ᱨᱮᱫᱚ 30 ᱢᱤᱱᱤᱴ ᱠᱷᱟᱱ ᱫᱚ ᱵᱮᱥ ᱠᱚᱜᱼᱟ᱾ ᱱᱩᱠᱤᱱ ᱠᱤᱱ ᱠᱚᱢᱮᱱᱴ ᱠᱟᱜᱼᱟ, ᱪᱳᱭᱛᱚᱱᱱᱚ ᱴᱩᱰᱩ ᱜᱚᱢᱠᱮ ᱛᱟᱹᱠᱤᱱ, ᱱᱩᱠᱤᱱ ᱫᱚ ᱟᱹᱛᱩ ᱫᱚ ᱦᱟᱸᱜ ᱱᱚᱲᱜᱚᱡᱟ ᱨᱮ, ᱟᱨ ᱢᱮᱱᱠᱷᱟᱱ ᱵᱟᱢᱯᱚᱫᱟ ᱵᱟᱞᱮᱥᱚᱨ ᱨᱮᱠᱤᱱ ᱛᱟᱦᱮᱱᱟ᱾ ᱚᱱᱟ ᱠᱤᱱ ᱞᱟᱹᱭᱮᱜᱼᱟ ᱡᱮ ᱥᱚᱱᱰᱮ ᱨᱤᱯᱞᱟᱭ, ᱚᱱᱮ ᱡᱮ ᱨᱤᱯᱞᱟᱭ ᱞᱟᱝ ᱮᱢ ᱠᱮᱫ ᱫᱚ ᱟᱹᱰᱤ ᱠᱤᱱ ᱨᱟᱹᱥᱠᱟᱹᱭᱮᱱᱟ᱾ ᱟᱨ ᱱᱩᱠᱤᱱ ᱠᱤᱱ ᱞᱟᱹᱭᱮᱜᱼᱟ ᱥᱚᱱᱰᱮ ᱨᱤᱯᱞᱟᱭ ᱫᱚ 30 ᱢᱤᱱᱤᱴ ᱜᱟᱱ ᱠᱷᱟᱱ ᱫᱚ ᱱᱟᱯᱟᱭᱚᱜᱼᱟ᱾ ᱠᱟᱛᱷᱟ ᱫᱚ ᱦᱩᱭᱩᱜ ᱠᱟᱱᱟ ᱜᱚᱢᱠᱮ ᱠᱚ, ᱟᱸᱡᱚᱢ ᱛᱟᱵᱚᱱ ᱯᱮ, 30 ᱢᱤᱱᱤᱴ ᱫᱚ ᱦᱟᱸᱜ ᱛᱟᱞᱟ ᱜᱷᱚᱱᱴᱟ ᱵᱚᱱ ᱢᱮᱛᱟᱜ ᱠᱟᱱᱟ, ᱛᱟᱞᱟ ᱜᱷᱚᱱᱴᱟ᱾ ᱛᱟᱞᱟ ᱜᱷᱚᱱᱴᱟ ᱢᱤᱫ ᱦᱚᱲ ᱫᱩᱲᱩᱵ ᱠᱟᱛᱮ ᱧᱮᱞ ᱫᱚ ᱟᱹᱰᱤ ᱢᱩᱥᱠᱤᱞ ᱜᱮ ᱵᱩᱡᱷᱟᱹᱣᱟ, ᱟᱹᱰᱤ ᱵᱳᱨᱤᱝ ᱚᱜᱼᱟᱭ᱾ ᱢᱮᱱᱠᱷᱟᱱ ᱢᱤᱫ ᱵᱟᱨ ᱵᱚᱱ ᱠᱩᱥᱤᱭᱟᱜ ᱠᱟᱱᱟ, ᱟᱹᱰᱤ ᱵᱟᱹᱲᱛᱤ ᱚᱠᱚᱭ ᱠᱚ, ᱩᱱᱠᱩ ᱠᱚᱜᱮ ᱵᱚᱱ ᱧᱮᱞᱮᱜᱼᱟ᱾ ᱵᱟᱠᱷᱟᱡ ᱫᱚ ᱟᱹᱰᱤ ᱜᱟᱱ ᱦᱚᱲᱟᱜ ᱠᱟᱹᱢᱤ ᱦᱮᱱᱟᱜᱼᱟ, ᱚᱱᱟ ᱠᱷᱟᱹᱛᱤᱨ 10-15 ᱢᱤᱱᱤᱴ ᱵᱷᱤᱛᱤᱨ ᱨᱮ ᱪᱟᱵᱟ ᱥᱟᱱᱟᱭᱮᱫ ᱞᱤᱧᱟ, ᱮᱱᱛᱮ ᱨᱮᱦᱚᱸ ᱦᱟᱱᱟ ᱫᱷᱟᱣ ᱫᱚ 20 ᱢᱤᱱᱤᱴ ᱜᱚᱫ ᱮᱱ ᱜᱮᱭᱟ᱾ ᱛᱚ ᱟᱹᱞᱤᱧ ᱠᱚᱢ ᱴᱟᱭᱤᱢ ᱵᱷᱤᱛᱤᱨ ᱨᱮ ᱪᱟᱵᱟ ᱥᱟᱱᱟᱭᱮᱫ ᱞᱤᱧᱟ, ᱡᱮᱢᱚᱱ ᱤᱱᱟᱹ ᱵᱷᱤᱛᱤᱨ ᱨᱮᱞᱤᱧ ᱠᱚᱵᱷᱚᱨ ᱢᱟ, ᱚᱱᱟ ᱠᱷᱟᱹᱛᱤᱨ ᱠᱷᱩᱵ ᱵᱟᱹᱲᱛᱤ ᱫᱚ ᱵᱮᱥ ᱵᱟᱭ ᱵᱩᱡᱷᱟᱹᱜᱼᱟ᱾ ᱛᱚ ᱩᱱᱟᱹᱜ ᱦᱚᱸ ᱚᱠᱛᱚ ᱵᱟᱹᱱᱩᱜᱼᱟ, ᱱᱚᱣᱟ ᱵᱤᱡᱤ ᱥᱳᱥᱟᱭᱴᱤ ᱨᱮ, ᱵᱤᱡᱤ ᱫᱩᱱᱤᱭᱟᱹ ᱨᱮ ᱱᱤᱛᱚᱜ ᱡᱷᱚᱛᱚ ᱠᱚ ᱵᱤᱡᱤ ᱪᱟᱵᱟ ᱟᱠᱟᱱ ᱛᱟᱵᱚᱱᱟ᱾ ᱦᱩᱭᱱᱟ ᱥᱮ? ᱚᱱᱮ ᱚᱱᱟ ᱦᱩᱭᱩᱜ ᱠᱟᱱᱟ ᱠᱟᱨᱚᱱ ᱫᱚ᱾ ᱵᱚᱭᱫᱚᱱᱟᱛᱷ ᱢᱩᱨᱢᱩ, ᱜᱩᱰ ᱢᱚᱨᱱᱤᱝ ᱵᱟᱦᱟᱫᱩᱨ ᱫᱟ ᱟᱨ ᱦᱤᱞᱤ, ᱟᱹᱰᱤ ᱟᱹᱰᱤ ᱥᱟᱨᱦᱟᱣ᱾ ᱥᱟᱦᱤᱞ ᱦᱟᱸᱥᱫᱟ, ᱫᱟᱫᱟ ᱟᱹᱞᱤᱧᱟᱜ ᱨᱤᱯᱞᱟᱭ ᱵᱟᱹᱵᱤᱱ ᱮᱢ ᱞᱮᱫᱟ ᱪᱮ? ᱦᱤᱞᱤ ᱛᱟᱠᱚ ᱨᱮᱱ ᱵᱚᱠᱚᱢ ᱠᱩᱲᱤ ᱠᱚ ᱥᱟᱞᱟᱜ ᱥᱮᱴᱤᱝ ᱤᱧ ᱢᱮᱥᱮ, ᱟᱹᱰᱤ ᱱᱟᱯᱟᱭ ᱜᱮᱭᱟ᱾ ᱛᱚ ᱥᱟᱦᱤᱞ ᱦᱟᱸᱥᱫᱟ ᱜᱚᱢᱠᱮ ᱛᱟᱹᱠᱤᱱ ᱵᱚᱠᱚᱢ ᱠᱩᱲᱤ ᱠᱚ ᱥᱟᱞᱟᱜ ᱥᱮᱴᱤᱝ ᱠᱟᱛᱷᱟ ᱠᱤᱱ ᱞᱟᱹᱭᱮᱜᱼᱟ, ᱱᱚᱰᱮ ᱦᱟᱸᱜ ᱠᱤᱱ ᱚᱞ ᱥᱚᱫᱚᱨ ᱠᱟᱜᱼᱟ᱾ ᱛᱚ ᱦᱤᱞᱤ ᱛᱟᱠᱚ ᱨᱮᱱ ᱵᱚᱠᱚᱢ ᱠᱩᱲᱤ ᱠᱚ ᱥᱟᱞᱟᱜ ᱚᱱᱠᱟ ᱦᱟᱸᱜ ᱠᱤᱱ ᱚᱞ ᱠᱟᱜᱼᱟ᱾ ᱛᱚ ᱠᱟᱛᱷᱟ ᱫᱚ ᱦᱩᱭᱩᱜ ᱠᱟᱱᱟ, ᱟᱹᱞᱤᱧ ᱢᱟ ᱵᱨᱳᱠᱟᱨ ᱢᱟ ᱵᱟᱝ ᱠᱟᱱᱟᱞᱤᱧ, ᱪᱮ ᱨᱟᱭᱵᱟᱨ ᱦᱟᱲᱟᱢ ᱦᱚᱸ ᱵᱟᱝ ᱠᱟᱱᱟᱞᱤᱧ, ᱪᱮ ᱵᱟᱝ? ᱛᱚ ᱨᱟᱭᱵᱟᱨ ᱦᱟᱲᱟᱢ ᱵᱟᱝ ᱠᱟᱱᱟᱞᱤᱧ, ᱛᱚ ᱚᱱᱟ ᱠᱷᱟᱹᱛᱤᱨ ᱟᱹᱞᱤᱧ ᱫᱚ ᱦᱟᱸᱜ ᱥᱮᱴᱤᱝ ᱢᱮᱴᱤᱝ ᱠᱚᱫᱚ ᱵᱟᱹᱞᱤᱧ ᱠᱚᱨᱟᱣ ᱫᱟᱲᱮᱭᱟᱜᱼᱟ᱾ ᱛᱚ ᱟᱯᱟᱱ ᱟᱹᱯᱤᱱ ᱜᱮ ᱥᱮᱴᱤᱝ ᱠᱚ ᱛᱟᱵᱚᱱ ᱯᱮ, ᱚᱠᱚᱭ ᱠᱚ ᱡᱩᱫᱤ ᱯᱮ ᱪᱟᱦᱚᱸᱭᱟ, ᱟᱨ ᱡᱩᱫᱤ ᱨᱟᱭᱵᱟᱨ ᱦᱟᱲᱟᱢ ᱠᱚ ᱥᱟᱵ ᱠᱟᱛᱮ ᱡᱩᱫᱤ ᱟᱯᱮ ᱯᱮ ᱥᱮᱴᱤᱝ ᱫᱟᱲᱮᱭᱟᱜᱼᱟ, ᱛᱚᱵᱮ ᱟᱹᱰᱤ ᱱᱟᱯᱟᱭ ᱠᱟᱛᱷᱟ᱾ ᱟᱹᱞᱤᱧ ᱢᱟ ᱟᱹᱞᱤᱧᱟᱜ ᱠᱟᱹᱢᱤ ᱨᱮᱜᱮ ᱵᱤᱡᱤ, ᱥᱩᱴᱤᱝ ᱠᱟᱹᱢᱤ ᱨᱮᱜᱮ ᱵᱤᱡᱤ, ᱚᱱᱟ ᱥᱮᱴᱤᱝ ᱢᱮᱴᱤᱝ ᱠᱟᱹᱢᱤ ᱠᱚᱨᱮ ᱫᱷᱮᱭᱟᱱ ᱵᱟᱹᱞᱤᱧ ᱮᱢ ᱫᱟᱲᱮᱭᱟᱜ ᱠᱟᱱᱟ, ᱟᱨ ᱚᱠᱛᱚ ᱦᱚᱸ ᱵᱟᱹᱞᱤᱧ ᱮᱢ ᱫᱟᱲᱮᱭᱟᱜᱼᱟ᱾ ᱚᱱᱟ ᱠᱷᱟᱹᱛᱤᱨ ᱤᱠᱟᱹ ᱞᱤᱧ ᱠᱷᱚᱡᱚᱜᱼᱟ᱾ ᱛᱚ ᱟᱯᱮ ᱛᱮᱜᱮ ᱦᱮᱡ ᱠᱟᱛᱮ ᱡᱩᱫᱤ ᱯᱮ ᱥᱮᱴᱤᱝ ᱢᱮᱴᱤᱝ ᱠᱟᱛᱮ ᱮᱴᱤᱝ ᱥᱮᱴᱤᱝ ᱫᱟᱲᱮᱭᱟᱜᱼᱟ, ᱛᱚᱵᱮ ᱟᱹᱰᱤ ᱱᱟᱯᱟᱭᱚᱜᱼᱟ, ᱥᱮ ᱪᱮᱫ? ᱦᱳᱭ, ᱟᱹᱛᱩ ᱮᱰᱨᱮᱥ ᱠᱚᱢᱟ ᱞᱤᱧ ᱞᱟᱹᱭ ᱠᱟᱜᱼᱟ, ᱚᱠᱟ ᱠᱚᱨᱮ ᱥᱮ ᱵᱟᱝᱟ᱾ ᱦᱳᱭ, ᱛᱚ ᱛᱚ ᱨᱚᱵᱤ ᱵᱟᱥᱠᱮ ᱛᱟᱹᱠᱤᱱ ᱱᱚᱰᱮ ᱠᱤᱱ ᱠᱚᱢᱮᱱᱴ ᱠᱟᱜᱼᱟ, "ᱡᱚᱦᱟᱨ ᱜᱮ ᱫᱟᱫᱟ ᱟᱨ ᱦᱤᱞᱤ, ᱡᱟᱭᱡᱩᱜᱽ ᱨᱟᱹᱥᱠᱟᱹ ᱨᱮ ᱛᱟᱦᱮᱱ ᱵᱤᱱ, ᱟᱹᱰᱤ ᱱᱟᱯᱟᱭ, ᱟᱹᱰᱤ ᱠᱩᱥᱤ ᱤᱧ ᱵᱩᱡᱷᱟᱹᱣ ᱠᱮᱜᱼᱟ, ᱪᱮᱠᱟᱛᱮ ᱟᱹᱞᱤᱧᱟᱜ ᱠᱚᱢᱮᱰᱤ ᱵᱤᱱ ᱯᱟᱲᱦᱟᱣ ᱠᱮᱜᱼᱟ, ᱟᱹᱵᱤᱱᱟᱜ ᱠᱚᱢᱮᱰᱤ ᱠᱚᱱᱴᱤᱱᱤᱭᱩ ᱞᱤᱧ ᱧᱮᱞᱮᱜᱼᱟ᱾" ᱟᱹᱰᱤ ᱟᱹᱰᱤ ᱥᱟᱨᱦᱟᱣ ᱨᱚᱵᱤ ᱜᱚᱢᱠᱮ ᱛᱟᱹᱠᱤᱱ ᱱᱚᱰᱮ ᱠᱤᱱ ᱞᱟᱹᱭ ᱥᱚᱫᱚᱨ ᱠᱮᱜᱼᱟ, ᱠᱚᱱᱴᱤᱱᱤᱭᱩ ᱠᱤᱱ ᱧᱮᱞᱮᱜᱼᱟ ᱟᱨ ᱠᱚᱢᱮᱱᱴ ᱯᱟᱲᱦᱟᱣ ᱠᱟᱛᱮ ᱟᱹᱰᱤ ᱨᱟᱹᱥᱠᱟᱹ ᱠᱤᱱ ᱵᱩᱡᱷᱟᱹᱣ ᱠᱮᱜᱼᱟ᱾ ᱟᱪᱪᱷᱟ, ᱦᱚᱨᱤᱥ ᱪᱚᱱᱫᱨᱚ ᱦᱮᱢᱵᱨᱚᱢ ᱜᱚᱢᱠᱮ ᱛᱟᱹᱠᱤᱱ ᱠᱤᱱ ᱱᱚᱰᱮ ᱠᱤᱱ ᱚᱞ ᱥᱚᱫᱚᱨ ᱠᱟᱜᱼᱟ ᱡᱮ, "ᱵᱟᱦᱟᱫᱩᱨ ᱜᱚᱢᱠᱮ, ᱡᱮ ᱟᱹᱞᱤᱧ ᱠᱷᱟᱱ ᱦᱚᱸ ᱜᱮ ᱪᱮᱫ ᱞᱮᱠᱟᱛᱮ ᱟᱹᱵᱤᱱ ᱥᱟᱞᱟᱜ ᱧᱟᱯᱟᱢ ᱦᱩᱭᱩᱜᱼᱟ, ᱚᱠᱟ ᱞᱮᱠᱟ, ᱚᱠᱟ ᱡᱟᱭᱜᱟ ᱨᱮ?" ᱚᱱᱟ ᱠᱟᱛᱷᱟ ᱠᱤᱱ ᱞᱟᱹᱭᱮᱜᱼᱟ᱾ ᱧᱟᱯᱟᱢ ᱥᱟᱱᱟᱭᱮᱫ ᱦᱳᱭ, ᱦᱳᱭ, ᱧᱮᱯᱮᱞ ᱠᱚᱫᱚ ᱦᱩᱭ ᱫᱟᱲᱮᱭᱟᱜ ᱜᱮᱭᱟ, ᱢᱮᱱᱠᱷᱟᱱ ᱦᱟᱸᱰᱮ ᱱᱟᱰᱮ ᱫᱚ ᱦᱟᱸᱜ ᱵᱟᱝ ᱜᱟᱱᱚᱜᱼᱟ᱾ ᱱᱚᱣᱟ ᱡᱟᱦᱟᱸ ᱞᱮᱠᱟ ᱰᱟᱺᱜᱩᱣᱟᱹ ᱠᱚᱲᱟ ᱠᱩᱲᱤ ᱡᱩᱣᱟᱹᱱ ᱵᱮᱲᱟ ᱨᱮ ᱯᱷᱳᱱ ᱯᱷᱟᱱ ᱠᱟᱛᱮᱫ ᱠᱚ ᱦᱚᱦᱚᱭᱟ, ᱱᱟᱣᱟ ᱜᱟᱡᱟᱲ ᱥᱮ ᱦᱟᱱᱟ ᱥᱯᱚᱴ ᱥᱮ ᱦᱟᱱᱟ ᱫᱷᱩᱞᱟᱹᱲ ᱦᱤᱡᱩᱜ ᱵᱤᱱ, ᱦᱟᱸᱰᱮ ᱵᱚᱱ ᱧᱮᱯᱮᱞᱟ, ᱚᱱᱠᱟ ᱫᱚ ᱵᱟᱝ ᱦᱩᱭᱩᱜᱼᱟ᱾ ᱪᱮᱫᱟᱜ ᱥᱮ ᱟᱹᱞᱤᱧ ᱦᱚᱸ ᱵᱤᱡᱤ ᱦᱚᱲ ᱠᱟᱱᱟᱞᱤᱧ᱾ ᱛᱚ ᱡᱩᱫᱤ ᱯᱮ ᱩᱱᱟᱹᱜ ᱜᱮ ᱧᱮᱯᱮᱞᱚᱜ ᱥᱟᱱᱟᱭᱮᱫ ᱯᱮᱭᱟ, ᱰᱟᱭᱨᱮᱠᱴ ᱚᱲᱟᱜ ᱛᱮ ᱦᱤᱡᱩᱜ ᱯᱮ, ᱮᱰᱨᱮᱥ ᱯᱮ ᱵᱟᱲᱟᱭᱟ, ᱚᱲᱟᱜ ᱛᱮ ᱦᱤᱡᱩᱜ ᱯᱮ, ᱚᱲᱟᱜ ᱨᱮᱫᱚ ᱯᱮ ᱧᱟᱢ ᱞᱤᱧᱟ, ᱪᱮ ᱵᱟᱝᱟ? ᱱᱤᱦᱟᱹᱛᱤ ᱚᱲᱟᱜ ᱨᱮᱜᱮ ᱞᱤᱧ ᱛᱟᱦᱮᱱ ᱠᱟᱱᱟ, ᱥᱩᱴᱤᱝ ᱢᱩᱴᱤᱝ ᱪᱟᱵᱟ ᱠᱟᱛᱮᱫ ᱢᱟ ᱚᱲᱟᱜ ᱜᱮᱞᱤᱧ ᱦᱤᱡᱩᱜ ᱠᱟᱱᱟ, ᱚᱱᱠᱟ ᱠᱟᱛᱷᱟ᱾ ᱟᱨ ᱡᱩᱫᱤ ᱟᱯᱮ ᱦᱟᱸᱰᱮ ᱥᱮ ᱱᱟᱸᱰᱮ ᱧᱮᱯᱮᱞ ᱠᱟᱛᱷᱟ, ᱧᱟᱯᱟᱢ ᱠᱟᱛᱷᱟ ᱯᱮ ᱞᱟᱹᱭ ᱠᱷᱟᱱ, ᱚᱱᱠᱟ ᱫᱚ ᱵᱟᱹᱞᱤᱧ ᱥᱚᱢᱚᱭᱚᱜᱼᱟ, ᱥᱮ ᱪᱮᱫ? ᱦᱳᱭ᱾ ᱟᱪᱪᱷᱟ, ᱨᱮᱱᱴᱟ ᱢᱩᱨᱢᱩ ᱫᱟᱫᱟ, ᱥᱟᱸᱜᱟᱛ ᱠᱩᱲᱤ ᱠᱚᱫᱚ ᱢᱮᱱᱟᱜ ᱠᱚᱣᱟ ᱥᱮ ᱵᱟᱝ? ᱱᱚᱣᱟ ᱠᱟᱛᱷᱟ, ᱨᱮᱱᱴᱟ ᱢᱩᱨᱢᱩ ᱜᱚᱢᱠᱮ ᱛᱟᱹᱠᱤᱱ ᱱᱚᱣᱟ ᱠᱟᱛᱷᱟ ᱠᱚᱫᱚ ᱞᱟᱹᱭ ᱥᱚᱫᱚᱨ ᱦᱩᱭ ᱞᱮᱱᱟ, ᱢᱮᱱᱠᱷᱟᱱ ᱵᱟᱹᱠᱤᱱ ᱢᱟᱭᱤᱱᱰ ᱠᱟᱜᱼᱟ᱾ ᱛᱚ ᱥᱟᱸᱜᱟᱛ ᱠᱩᱲᱤ ᱠᱚ ᱠᱟᱛᱷᱟ ᱚᱱᱠᱟ ᱢᱟ ᱦᱟᱸᱜ ᱠᱚ ᱛᱟᱦᱮᱱ ᱜᱮᱭᱟ, ᱥᱩᱨ ᱨᱮᱱ ᱵᱟᱝ ᱨᱮᱦᱚᱸ ᱥᱟᱺᱜᱤᱧ ᱨᱮᱱ ᱚᱱᱠᱟ ᱠᱚ ᱛᱟᱦᱮᱱ ᱜᱮᱭᱟ ᱟᱨ ᱚᱱᱠᱟ ᱠᱚᱫᱚ ᱦᱮᱱᱟᱜ ᱠᱚᱜᱮᱭᱟ᱾ ᱥᱚᱱᱫᱤᱯ ᱴᱩᱰᱩ ᱜᱚᱢᱠᱮ ᱛᱟᱹᱠᱤᱱ ᱱᱚᱰᱮ ᱠᱤᱱ ᱠᱚᱢᱮᱱᱴ ᱥᱚᱫᱚᱨ ᱠᱟᱜᱼᱟ, "ᱡᱚᱦᱟᱨ ᱜᱮ ᱵᱟᱦᱟᱫᱩᱨ ᱫᱟ, ᱵᱮᱥᱴ ᱠᱚᱢᱮᱰᱤᱭᱟᱱ ᱢᱟᱥᱴᱟᱨ, ᱠᱟᱨ ᱟᱨ ᱵᱟᱭᱤᱠ ᱨᱮᱭᱟᱜ ᱠᱚᱢᱮᱰᱤᱭᱟᱱ, ᱠᱚᱢᱮᱰᱤ ᱵᱮᱱᱟᱣ ᱵᱤᱱ, ᱪᱚᱱᱫᱚᱱ ᱰᱮᱢ ᱵᱟᱝᱠᱟ ᱵᱤᱦᱟᱨ ᱠᱷᱚᱱ᱾" ᱛᱚ ᱵᱤᱦᱟᱨ ᱠᱷᱚᱱ ᱠᱤᱱ ᱞᱟᱹᱭᱮᱜᱼᱟ, ᱵᱤᱦᱟᱨ, ᱵᱮᱝᱜᱚᱞ, ᱩᱰᱤᱥᱟ, ᱡᱷᱟᱲᱠᱷᱚᱸᱰ ᱯᱚᱱᱚᱛ ᱜᱚᱴᱟ ᱦᱩᱞᱟᱹ ᱪᱟᱢᱯᱟᱲᱟᱣ ᱠᱟᱛᱮᱫ ᱱᱚᱣᱟ ᱫᱷᱟᱹᱨᱛᱤ ᱯᱩᱨᱤ ᱛᱮᱭ ᱥᱮᱴᱮᱨ ᱟᱠᱟᱱᱟ᱾ ᱛᱷᱤᱨᱚᱜ ᱢᱮ᱾ ᱦᱮᱸ? ᱪᱮᱫ ᱠᱚᱢᱮᱱᱴ ᱮᱢ ᱯᱟᱲᱦᱟᱣᱮᱜᱼᱟ ᱥᱮ ᱟᱢ ᱫᱚᱢ ᱡᱟᱛᱨᱟᱭᱮᱜᱼᱟ? ᱚ, ᱢᱟᱱᱮ ᱠᱮᱨᱮᱠᱴᱟᱨ ᱵᱷᱤᱛᱤᱨ ᱛᱤᱧ ᱵᱚᱞᱚᱭᱮᱱᱟ᱾ ᱱᱚᱣᱟ ᱵᱤᱦᱟᱨ ᱵᱮᱝᱜᱚᱞ ᱠᱟᱛᱷᱟ ᱠᱤᱱ ᱞᱟᱹᱭ ᱠᱮᱜᱼᱟ ᱥᱮ, ᱵᱤᱦᱟᱨ ᱠᱷᱚᱱ ᱠᱤᱱ ᱞᱟᱹᱭᱮᱜᱼᱟ ᱥᱮ, ᱟᱫᱚ ᱟᱹᱞᱤᱧ ᱡᱟᱛᱨᱟ ᱨᱮᱞᱤᱧ ᱮᱝᱠᱚᱨᱤᱝ ᱵᱟᱲᱟᱭ ᱛᱟᱦᱮᱸᱜᱼᱟ᱾ ᱟᱫᱚ ᱱᱚᱝᱠᱟ ᱞᱤᱧ ᱞᱟᱹᱭ ᱛᱟᱦᱮᱸᱜᱼᱟ, ᱵᱤᱦᱟᱨ ᱵᱮᱝᱜᱚᱞ ᱡᱷᱟᱲᱠᱷᱚᱸᱰ ᱯᱚᱱᱚᱛ ᱜᱚᱴᱟ ᱦᱩᱞᱟᱹ ᱪᱟᱢᱯᱟᱲᱟᱣ ᱠᱟᱛᱮᱫ ᱱᱚᱣᱟ ᱢᱮᱞᱟᱱᱠᱤ ᱪᱮᱛᱟᱱ ᱛᱮ ᱠᱟᱢᱥᱟᱣ ᱥᱮᱴᱮᱨ ᱟᱠᱟᱱᱟ᱾ ᱱᱤᱛᱚᱜ ᱫᱚ ᱠᱚᱢᱮᱱᱴ ᱯᱟᱲᱦᱟᱣ ᱦᱳᱭ, ᱚᱱᱟ ᱠᱟᱹᱴᱤᱡ ᱰᱟᱭᱞᱚᱜ, ᱚᱱᱟ ᱠᱚ ᱠᱟᱹᱴᱤᱡ ᱤᱧ ᱩᱭᱦᱟᱹᱨ ᱜᱚᱫ ᱠᱮᱫ ᱠᱷᱟᱱ ᱵᱤᱦᱟᱨ ᱠᱷᱚᱱᱤᱧ ᱞᱟᱹᱭ ᱪᱟᱵᱟ ᱠᱮᱜᱼᱟ᱾ ᱟᱫᱚ ᱟᱞᱚᱯᱮ ᱟᱹᱲᱤᱥᱚᱜ ᱛᱟᱵᱚᱱᱟ᱾ ᱵᱤᱦᱟᱨ ᱜᱚᱢᱠᱮ ᱛᱟᱹᱠᱤᱱ ᱱᱚᱰᱮ ᱠᱤᱱ ᱠᱚᱢᱮᱱᱴ ᱠᱟᱜᱼᱟ, ᱪᱚᱱᱫᱚᱱ ᱰᱮᱢ ᱵᱟᱝᱠᱟ ᱵᱤᱦᱟᱨ ᱠᱷᱚᱱ᱾ ᱛᱚ ᱱᱩᱠᱤᱱ ᱠᱤᱱ ᱞᱟᱹᱭ ᱥᱚᱫᱚᱨᱮᱜᱼᱟ, ᱠᱟᱨ ᱟᱨ ᱵᱟᱭᱤᱠ ᱨᱮᱱᱟᱜ ᱠᱚᱢᱮᱰᱤ ᱵᱮᱱᱟᱣ ᱵᱤᱱ᱾ ᱴᱷᱤᱠ ᱜᱮᱭᱟ, ᱟᱹᱞᱤᱧ ᱞᱤᱧ ᱧᱮᱞᱟ ᱱᱚᱣᱟ ᱠᱚᱱᱴᱮᱱᱴ ᱪᱮᱛᱟᱱ ᱨᱮ ᱵᱮᱱᱟᱣ ᱵᱟᱠᱷᱨᱟ᱾ ᱛᱚ ᱟᱹᱰᱤ ᱟᱹᱰᱤ ᱥᱟᱨᱦᱟᱣ ᱱᱚᱣᱟ ᱞᱟᱹᱭ ᱥᱚᱫᱚᱨ ᱵᱟᱠᱷᱨᱟ᱾ ᱦᱳᱭ᱾ STB official ᱜᱚᱢᱠᱮ ᱛᱟᱹᱠᱤᱱ ᱠᱤᱱ ᱠᱚᱢᱮᱱᱴ ᱠᱟᱜᱼᱟ ᱱᱚᱰᱮ, "ᱱᱟᱭᱤᱥ, ᱟᱹᱰᱤ ᱱᱟᱯᱟᱭ ᱵᱟᱦᱟᱫᱩᱨ ᱫᱟ, ᱟᱞᱵᱟᱢ ᱵᱷᱤᱰᱤᱭᱳ ᱵᱟᱨᱮᱛᱮ ᱥᱚᱢᱡᱷᱟᱣ ᱞᱟᱹᱜᱤᱫ ᱛᱮ᱾" ᱟᱞᱵᱟᱢ ᱵᱷᱤᱰᱤᱭᱳ ᱵᱟᱨᱮᱛᱮ ᱡᱟᱦᱟᱸ ᱥᱚᱢᱡᱷᱟᱣ ᱞᱮᱫᱼᱟ ᱞᱤᱧ ᱦᱟᱱᱟ ᱥᱚᱱᱰᱮ ᱨᱮ, ᱛᱚ ᱚᱱᱟ ᱵᱟᱠᱷᱨᱟ ᱠᱷᱩᱵ ᱨᱟᱹᱥᱠᱟᱹ ᱠᱤᱱ ᱵᱩᱡᱷᱟᱹᱣ ᱠᱟᱜᱼᱟ᱾ ᱟᱹᱰᱤ ᱟᱹᱰᱤ ᱥᱟᱨᱦᱟᱣ᱾ ᱛᱚ ᱥᱩᱱᱟᱹᱨᱟᱢ ᱴᱩᱰᱩ ᱜᱚᱢᱠᱮ ᱛᱟᱹᱠᱤᱱ ᱱᱚᱰᱮ ᱠᱤᱱ ᱠᱚᱢᱮᱱᱴ ᱠᱟᱜᱼᱟ, ᱵᱟᱦᱟᱫᱩᱨ ᱵᱟᱹᱵᱩ, ᱜᱚᱵᱷᱚᱨᱱᱢᱮᱱᱴ ᱡᱚᱵ ᱠᱚᱫᱚ ᱵᱤᱱ ᱯᱨᱤᱯᱟᱨᱮᱥᱚᱱ ᱵᱟᱲᱟᱜ ᱠᱟᱱᱟ ᱪᱮ ᱵᱟᱝᱜᱮ? ᱯᱷᱨᱚᱢ ᱪᱷᱚᱛᱛᱤᱥᱜᱚᱲ᱾ ᱪᱷᱚᱛᱛᱤᱥᱜᱚᱲ ᱠᱷᱚᱱ ᱱᱩᱠᱤᱱ ᱵᱚᱦᱚᱜ ᱜᱮ ᱯᱟᱜᱽᱞᱟᱜ ᱠᱟᱱᱟ᱾ ᱱᱚᱢᱚᱱ ᱵᱤᱥᱛᱚᱨ, ᱱᱚᱢᱚᱱ ᱵᱤᱥᱛᱚᱨ ᱢᱤᱫᱴᱟᱝ, ᱦᱚᱸ, ᱱᱚᱢᱚᱱ ᱵᱤᱥᱛᱚᱨ ᱢᱤᱫᱴᱟᱝ ᱪᱷᱚᱛᱛᱤᱥᱜᱚᱲ ᱨᱮ, ᱟᱵᱚ ᱡᱚᱜᱽᱫᱚᱞᱯᱩᱨ ᱨᱮ ᱦᱮᱱᱟᱜ ᱠᱟᱜᱼᱟ ᱢᱤᱫᱴᱟᱝ ᱦᱳᱴᱮᱞ᱾ ᱚᱱᱟ ᱦᱳᱴᱮᱞ ᱨᱮ ᱥᱩᱯᱟᱨᱵᱷᱟᱭᱡᱤᱝ ᱞᱤᱧ ᱠᱟᱹᱢᱤᱭᱮᱫ ᱛᱟᱦᱮᱸᱜᱼᱟ᱾ ᱟᱨ ᱪᱷᱚᱛᱛᱤᱥᱜᱚᱲ ᱦᱚᱸᱞᱤᱧ ᱪᱟᱞᱟᱣ ᱟᱠᱟᱱᱟ᱾ ᱛᱚ ᱟᱹᱰᱤ ᱱᱚᱠᱥᱚᱞᱟᱭᱤᱴ ᱮᱨᱤᱭᱟ ᱠᱟᱱᱟ᱾ ᱛᱤᱥ ᱠᱚᱨᱮᱢ ᱪᱟᱞᱟᱣ ᱮᱱᱟ? 2016 ᱥᱮ 17 ᱨᱮᱞᱤᱧ ᱪᱟᱞᱟᱣ᱾ ᱟᱪᱪᱷᱟ᱾ ᱵᱩᱡᱷᱟᱹᱣ, ᱩᱱ ᱡᱚᱠᱷᱚᱡ ᱤᱧ ᱪᱟᱞᱟᱣ, ᱱᱮᱛᱟᱨᱟᱜ ᱠᱟᱛᱷᱟ ᱫᱚ ᱵᱟᱝ, ᱩᱱ ᱡᱚᱠᱷᱚᱡ ᱪᱷᱚᱛᱛᱤᱥᱜᱚᱲ ᱦᱚᱸᱧ ᱪᱟᱞᱟᱣ ᱟᱠᱟᱱᱟ᱾ ᱱᱚᱢᱚᱱ ᱵᱤᱥᱛᱚᱨ ᱧᱩᱛᱩᱢᱟᱱ ᱢᱤᱫᱴᱟᱝ ᱱᱮᱴ ᱨᱮ ᱥᱟᱨᱪ ᱛᱟᱵᱚᱱ ᱯᱮ, ᱚᱱᱟ ᱢᱤᱫᱴᱟᱝ ᱨᱤᱥᱚᱨᱴ ᱦᱮᱱᱟᱜ ᱠᱟᱜᱼᱟ, ᱚᱸᱰᱮ ᱪᱟᱞᱟᱣ ᱦᱩᱭ ᱞᱮᱱᱟ, ᱚᱸᱰᱮ ᱰᱤᱭᱩᱴᱤ ᱦᱩᱭᱩᱜ ᱠᱟᱱ ᱛᱟᱦᱮᱸᱫ᱾ ᱛᱚ ᱱᱩᱠᱤᱱ ᱠᱤᱱ ᱞᱟᱹᱭ ᱥᱚᱫᱚᱨᱮᱜᱼᱟ ᱡᱮ ᱜᱚᱵᱷ ᱡᱚᱵ ᱠᱚᱫᱚ ᱯᱨᱤᱯᱟᱨᱮᱥᱚᱱ ᱦᱩᱭᱩᱜ ᱠᱟᱱᱟ ᱥᱮ ᱵᱟᱝᱟ᱾ ᱛᱚ ᱜᱚᱵᱷ ᱡᱚᱵ ᱠᱚᱢᱟ ᱱᱤᱛ ᱢᱟ ᱱᱚᱜᱼᱚᱭ ᱞᱚᱠᱰᱟᱣᱩᱱ ᱯᱚᱨᱮ ᱯᱩᱨᱟᱹ ᱵᱟᱹᱜᱤ ᱦᱩᱭ ᱟᱠᱟᱱᱟ ᱞᱟᱹᱭ ᱞᱮᱠᱷᱟᱱ, ᱪᱮᱫᱟᱜ ᱥᱮ ᱫᱤᱱ ᱦᱤᱞᱳᱜ ᱵᱷᱤᱰᱤᱭᱳ ᱯᱮ ᱧᱮᱞᱮᱫ ᱜᱮᱭᱟ ᱟᱨ ᱵᱷᱤᱰᱤᱭᱳ ᱨᱮᱜᱮ ᱮᱱᱜᱮᱡᱽ ᱦᱮᱱᱟᱜ ᱞᱮᱭᱟ, ᱯᱩᱨᱟᱹ ᱞᱤᱧ ᱵᱟᱹᱜᱤ ᱠᱟᱜᱼᱟ᱾ ᱛᱚ ᱱᱤᱛ ᱢᱟ ᱱᱚᱣᱟ ᱨᱮᱜᱮ, ᱪᱮᱛᱟᱱ ᱨᱮᱜᱮ ᱦᱟᱸᱜ ᱠᱚᱱᱥᱮᱱᱴᱨᱮᱴ ᱮᱫᱼᱟ ᱞᱤᱧ, ᱧᱮᱞ ᱦᱩᱭᱩᱜᱼᱟ ᱛᱟᱭᱚᱢ ᱵᱤᱫᱟᱹᱞ ᱪᱮᱫ ᱪᱤᱠᱟᱹᱜ ᱠᱟᱱᱟ, ᱵᱟᱹᱞᱤᱧ ᱵᱟᱲᱟᱭᱟ᱾ ᱟᱪᱪᱷᱟ, ᱱᱚᱰᱮ ᱵᱟᱨᱱᱟᱵᱟᱥ ᱴᱩᱰᱩ ᱛᱤᱠᱤᱱ ᱠᱤᱱ ᱠᱚᱢᱮᱱᱴ ᱠᱟᱫᱟ, ᱫᱟᱫᱟ ᱟᱹᱵᱤᱱ ᱫᱚ ᱪᱮᱠᱟᱛᱮ ᱠᱚᱢᱮᱰᱤ ᱵᱤᱱ ᱪᱮᱫ ᱠᱮᱫᱟ? ᱯᱞᱤᱡᱽ ᱠᱟᱹᱴᱤᱡ ᱠᱚᱢᱮᱰᱤ ᱛᱮ ᱞᱟᱹᱭ ᱵᱤᱱ, ᱟᱥᱟᱢ ᱠᱷᱚᱱ ᱞᱤᱧ ᱢᱮᱱᱮᱫ᱾ ᱵᱟᱯᱨᱮ! ᱟᱥᱟᱢ ᱠᱷᱚᱱ᱾ ᱟᱥᱟᱢ, ᱟᱥᱟᱢ ᱠᱷᱚᱱ ᱠᱤᱱ ᱞᱟᱹᱭᱮᱜᱼᱟ, ᱦᱟᱱᱮ ᱟᱥᱟᱢ ᱚᱠᱟᱨᱮ ᱛᱟᱦᱮᱸᱱ? ᱟᱥᱟᱢ ᱠᱷᱚᱱ ᱵᱤᱱ ᱞᱟᱹᱭᱮᱜᱼᱟ, ᱟᱹᱰᱤ ᱥᱟᱺᱜᱤᱧ ᱠᱷᱚᱱ, ᱠᱚᱭᱚᱜ ᱛᱮ ᱵᱟᱹᱞᱤᱧ ᱥᱮᱴᱮᱨᱮᱜᱼᱟ ᱟᱥᱟᱢ ᱠᱷᱚᱱ᱾ ᱪᱤᱠᱟᱹ ᱫᱟᱜ ᱜᱷᱟᱴ ᱦᱩᱭ ᱠᱟᱱᱟ ᱚᱸᱰᱮ ᱠᱚᱭᱚᱜ ᱟᱫᱚ ᱠᱚᱭᱚᱜ ᱛᱮᱢ ᱥᱮᱴᱮᱨᱟ, ᱢᱟᱱᱮ ᱟᱥᱟᱢ ᱛᱤᱱᱟᱹᱜ ᱥᱟᱺᱜᱤᱧ? ᱩᱱᱠᱤᱱ ᱠᱤᱱ ᱞᱟᱹᱭᱮᱜᱼᱟ, ᱪᱤᱠᱟᱹᱛᱮ ᱠᱚᱢᱮᱰᱤ ᱵᱤᱱ ᱪᱮᱫ ᱠᱮᱜᱼᱟ? ᱛᱚ ᱠᱚᱢᱮᱰᱤ ᱥᱴᱟᱭᱤᱞ ᱛᱮ ᱞᱟᱹᱭ ᱛᱮ, ᱪᱤᱠᱟᱹ ᱛᱮᱞᱤᱧ ᱪᱮᱫ ᱠᱮᱜᱼᱟ? ᱪᱤᱠᱟᱹ ᱞᱤᱧ ᱞᱟᱹᱭᱟ ᱜᱚᱢᱠᱮ, ᱠᱚᱢᱮᱰᱤ ᱪᱤᱠᱟᱹ ᱛᱮᱞᱤᱧ ᱪᱮᱫ ᱠᱮᱜᱼᱟ? ᱱᱚᱣᱟ ᱫᱚ ᱪᱤᱠᱟᱹ ᱛᱮᱞᱤᱧ ᱞᱟᱹᱭᱟ? ᱠᱚᱢᱮᱰᱤ ᱫᱚ ᱠᱚᱢᱮᱰᱤ ᱛᱮᱜᱮ ᱢᱮᱱ ᱫᱚ ᱦᱩᱭᱩᱜ ᱠᱟᱱᱟ ᱱᱚᱜᱼᱚᱭ ᱡᱮ ᱡᱟᱦᱟᱱᱟᱜ ᱡᱤᱱᱤᱥ ᱜᱮ ᱜᱤᱫᱽᱨᱟᱹ ᱠᱷᱚᱡ ᱞᱤᱧ ᱠᱚᱢᱮᱰᱤ ᱞᱮᱠᱟ ᱛᱮᱞᱤᱧ ᱤᱭᱩᱡᱽ ᱠᱮᱜᱼᱟ, ᱢᱟᱱᱮ ᱥᱤᱨᱤᱭᱟᱥ ᱜᱮ ᱵᱟᱹᱞᱤᱧ ᱦᱟᱛᱟᱣ ᱞᱮᱜᱼᱟ᱾ ᱥᱟᱯᱳᱡᱽ ᱦᱳᱥᱴᱮᱞ ᱞᱤᱧ ᱚᱞᱚᱜ ᱛᱟᱦᱮᱸᱜᱼᱟ, ᱟᱹᱰᱤ ᱨᱮᱸᱜᱮᱡ ᱛᱟᱦᱮᱸ ᱠᱟᱱᱟ, ᱵᱩᱡᱷᱟᱹᱣ ᱥᱮ, ᱟᱹᱰᱤ ᱨᱮᱸᱜᱮᱡ ᱵᱚᱱ ᱛᱟᱦᱮᱸ ᱠᱟᱱᱟ᱾ ᱟᱞᱚᱢ ᱯᱮᱛᱷᱮᱴᱚᱜᱼᱟ, ᱟᱞᱚᱢ ᱯᱮᱛᱷᱮᱴᱤᱠᱚᱜᱼᱟ᱾ ᱯᱮᱛᱷᱮᱴᱤᱠ ᱫᱚ ᱦᱟᱸᱜ ᱵᱟᱝᱟ, ᱠᱚᱢᱮᱰᱤ ᱯᱮᱴᱟᱨᱱ ᱛᱤᱧ ᱞᱟᱹᱭᱮᱜᱼᱟ, ᱱᱚᱣᱟ ᱯᱮᱛᱷᱮᱴᱤᱠ ᱥᱤᱱ ᱠᱟᱱᱟ, ᱢᱮᱱᱠᱷᱟᱱ ᱯᱮᱛᱷᱮᱴᱤᱠ ᱥᱤᱱ ᱠᱟᱱᱟ, ᱠᱚᱢᱮᱰᱤ ᱯᱮᱴᱟᱨᱱ ᱛᱤᱧ ᱞᱟᱹᱭᱮᱜᱼᱟ᱾ ᱟᱹᱰᱤ ᱨᱮᱸᱜᱮᱡ, ᱩᱱ ᱡᱚᱠᱷᱟᱜ ᱢᱟ ᱱᱩᱱᱟᱹᱜ ᱨᱮᱸᱜᱮᱡ, ᱱᱩᱱᱟᱹᱜ ᱨᱮᱸᱜᱮᱡ, ᱡᱚᱢᱟᱜ ᱵᱟᱝ ᱧᱟᱢᱚᱜ ᱛᱟᱦᱮᱸᱜᱼᱟ, ᱥᱟᱹᱨᱤᱧ ᱞᱟᱹᱭᱮᱜᱼᱟ᱾ ᱟᱫᱚ ᱪᱮᱫ ᱫᱟᱜ ᱧᱩ ᱛᱮᱢ ᱛᱟᱦᱮᱱ ᱛᱟᱦᱮᱸᱜᱼᱟ? ᱫᱟᱜ ᱧᱩ ᱫᱚ ᱵᱟᱝᱟ, ᱫᱟᱠᱟ ᱜᱮᱞᱮ ᱡᱚᱢ ᱛᱟᱦᱮᱸᱜᱼᱟ, ᱦᱳᱥᱴᱮᱞ ᱨᱤᱧ ᱛᱟᱦᱮᱸ ᱠᱟᱱᱟ᱾ ᱟᱹᱰᱤ ᱵᱮᱥ ᱠᱟᱛᱷᱟᱧ ᱞᱟᱹᱭᱮᱜᱼᱟ᱾ ᱫᱟᱠᱟ ᱜᱮᱯᱮ ᱡᱚᱢ ᱛᱟᱦᱮᱸᱜᱼᱟ, ᱫᱟᱜ ᱫᱚ ᱵᱟᱯᱮ ᱧᱩᱭ? ᱫᱟᱜ ᱦᱚᱸᱞᱮ ᱧᱩᱭ ᱛᱟᱦᱮᱸᱜᱼᱟ, ᱢᱮᱱᱫᱚ ᱵᱟᱨ ᱥᱟᱸᱡ ᱫᱟᱠᱟ, ᱥᱩᱫᱷᱩ ᱵᱟᱨ ᱥᱟᱸᱡ᱾ ᱛᱤᱠᱤᱱ ᱵᱮᱲᱟ ᱚᱠᱟ ᱡᱮ ᱛᱟᱨᱟᱥᱤᱧ, ᱦᱚᱲ ᱠᱷᱟᱹᱡᱟᱹᱲᱤ ᱠᱚᱠᱚ ᱡᱚᱢ ᱛᱟᱦᱮᱸᱫ ᱠᱤᱥᱟᱹᱬ ᱚᱲᱟᱜ ᱨᱮᱱ ᱜᱤᱫᱽᱨᱟᱹ᱾ ᱤᱧ ᱢᱟ ᱯᱩᱭᱥᱟᱹ ᱵᱟᱹᱱᱩᱜ, ᱟᱭᱳ ᱵᱟᱵᱟ ᱢᱟ ᱵᱟᱹᱠᱤᱱ ᱮᱢ ᱦᱚᱴᱚ ᱠᱟᱜᱼᱟ᱾ ᱪᱮᱫ ᱮᱢ ᱪᱤᱠᱟᱹᱭᱟ? ᱪᱮᱫ ᱮᱢ ᱪᱤᱠᱟᱹᱭᱟ ᱢᱟ ᱞᱟᱹᱭ ᱢᱮ, ᱪᱮᱫ ᱮᱢ ᱪᱤᱠᱟᱹᱭᱟ? ᱯᱩᱭᱥᱟᱹ ᱵᱟᱹᱱᱩᱜᱼᱟ, ᱠᱷᱟᱹᱡᱟᱹᱲᱤ ᱵᱟᱹᱱᱩᱜᱼᱟ, ᱪᱮᱫ ᱤᱧ ᱪᱤᱠᱟᱹᱭ ᱛᱟᱦᱮᱸᱫ? ᱟᱸᱡᱚᱢ ᱢᱮ, ᱩᱱᱠᱩ ᱜᱤᱫᱽᱨᱟᱹ ᱠᱚ ᱵᱟᱢ ᱨᱮᱡᱮᱫ ᱠᱚ ᱛᱟᱦᱮᱸᱫ? ᱚᱱᱟ ᱠᱟᱛᱷᱟ ᱜᱮ, ᱚᱱᱟ ᱜᱤᱧ ᱞᱟᱹᱭ ᱛᱟᱦᱮᱸᱜᱼᱟ᱾ ᱟᱫᱚ ᱠᱷᱩᱵ ᱤᱧ ᱯᱮᱲᱟ ᱜᱚᱫᱚᱜᱼᱟ ᱡᱟᱦᱟᱸᱭ ᱥᱟᱞᱟᱜ ᱜᱮ᱾ ᱯᱮᱲᱟ ᱜᱚᱫᱚᱜ ᱟᱹᱧ, ᱱᱟᱛᱮ ᱫᱚ ᱦᱟᱸᱜ ᱜᱮᱸᱰᱟᱣ ᱥᱟᱱᱟᱧ ᱠᱟᱱᱟ ᱠᱷᱟᱹᱡᱟᱹᱲᱤ ᱡᱚᱢ ᱵᱟᱠᱷᱨᱟ, ᱱᱟᱛᱮ ᱢᱟ ᱨᱮᱸᱜᱮᱡ ᱤᱧ ᱠᱟᱱᱟ᱾ ᱟᱫᱚᱧ ᱯᱮᱲᱟ ᱜᱚᱫᱚᱜ ᱠᱷᱟᱱ ᱟᱫᱚ ᱡᱚᱢᱤᱧ ᱢᱮᱥᱟ ᱜᱚᱫᱚᱜᱼᱟ᱾ ᱱᱟᱛᱮ ᱫᱚ ᱵᱟᱠᱚ ᱵᱟᱰᱟᱭᱟ ᱛᱤᱱᱟᱹᱜ ᱨᱮᱸᱜᱮᱡ ᱠᱟᱫᱮᱭᱟ, ᱱᱟᱛᱮ ᱢᱟ ᱯᱩᱭᱥᱟᱹ ᱵᱟᱹᱱᱩᱜ ᱛᱟᱢ, ᱪᱮᱫ ᱮᱢ ᱪᱤᱠᱟᱹᱭᱟ? ᱚᱱᱠᱟ ᱠᱟᱛᱮᱫ ᱤᱧ ᱛᱮᱦᱮᱧ ᱜᱮᱥᱮ ᱩᱱᱤ ᱠᱷᱟᱹᱡᱟᱹᱲᱤᱢ ᱜᱮᱸᱰᱟᱣ ᱠᱮᱫᱮᱭᱟ, ᱫᱤᱱ ᱢᱟ ᱵᱟᱭ ᱮᱢᱚᱜᱼᱟ᱾ ᱜᱟᱯᱟ ᱫᱚ ᱪᱮᱫ ᱤᱧ ᱪᱤᱠᱟᱹᱭᱟ? ᱚᱱᱟ ᱵᱟᱥᱠᱮ ᱫᱟᱜ ᱤᱧ ᱧᱩᱭ ᱛᱟᱦᱮᱸᱜᱼᱟ, ᱚᱱᱟ ᱫᱟᱠᱟ ᱵᱟᱹᱲᱛᱤ ᱠᱚᱜᱼᱟ, ᱚᱱᱟ ᱡᱮ ᱵᱟᱥᱠᱮ ᱫᱟᱜ ᱰᱟᱹᱝᱨᱤ ᱠᱚᱠᱚ ᱮᱢᱟ ᱠᱚ ᱛᱟᱦᱮᱸᱜᱼᱟ᱾ ᱦᱳᱭ᱾ ᱚᱱᱟ ᱪᱟᱞᱟᱣ ᱠᱟᱛᱮᱫ ᱵᱟᱹᱴᱤ ᱛᱤᱧ ᱵᱷᱩᱨᱟᱹᱜ ᱡᱚᱝᱟᱜ ᱛᱮ ᱚᱱᱟᱧ ᱧᱩᱭ ᱛᱟᱦᱮᱸᱜᱼᱟ ᱵᱩᱞᱩᱝ ᱠᱟᱹᱴᱤᱡ ᱮᱢ ᱠᱟᱛᱮᱫ᱾ ᱨᱮᱸᱜᱮᱡ ᱵᱤᱫᱟᱹᱞ ᱨᱮ ᱪᱤᱠᱟᱹ, ᱠᱷᱟᱹᱡᱟᱹᱲᱤ ᱵᱟᱹᱱᱩᱜᱼᱟ, ᱯᱩᱭᱥᱟᱹ ᱠᱤᱨᱤᱧ ᱵᱟᱠᱷᱨᱟ ᱯᱩᱭᱥᱟᱹ ᱵᱟᱹᱱᱩᱜᱼᱟ᱾ ᱚᱱᱟ ᱡᱚᱢ ᱠᱟᱛᱮᱫ ᱯᱟᱲᱦᱟᱣ ᱠᱟᱛᱮᱫ ᱱᱚᱜᱼᱚᱭ ᱦᱟᱸᱜ ᱛᱮᱦᱮᱧ ᱫᱷᱟᱹᱵᱤᱡ ᱢᱮᱱᱟᱜ ᱵᱚᱱᱟ᱾ ᱛᱚ ᱱᱚᱜᱼᱚᱭ ᱱᱚᱣᱟ ᱠᱚ ᱥᱤᱪᱩᱭᱮᱥᱚᱱ ᱠᱚ ᱡᱚᱠᱷᱚᱱ ᱧᱮᱞ ᱛᱟᱦᱮᱸᱜ ᱤᱧ, ᱤᱧ ᱥᱟᱞᱟᱜ ᱦᱩᱭᱩᱜ ᱛᱟᱦᱮᱸᱜᱼᱟ, ᱫᱩᱠᱟᱢ ᱡᱩᱫᱤ ᱢᱮᱫ ᱫᱟᱜ ᱮᱢ ᱡᱚᱨᱚᱭᱟ, ᱪᱤᱠᱟᱹ ᱦᱩᱭᱩᱜᱼᱟ? ᱟᱫᱚ ᱠᱷᱩᱵ ᱞᱟᱸᱫᱟ ᱛᱤᱧ ᱚᱴᱟᱝ ᱛᱟᱦᱮᱸᱫ, "ᱭᱟ, ᱟᱵᱚ ᱢᱟ ᱨᱮᱸᱜᱮᱡ ᱦᱚᱲ ᱜᱮ, ᱪᱮᱫ ᱮᱢ ᱪᱤᱠᱟᱹᱭᱟ? ᱱᱚᱜᱼᱚᱭ ᱯᱟᱨᱟ ᱨᱮᱸᱜᱮᱡ ᱛᱮ ᱠᱷᱟᱹᱡᱟᱹᱲᱤ ᱠᱚ ᱭᱟ ᱠᱟᱹᱴᱤᱡ ᱠᱟᱹᱴᱤᱡ ᱫᱚᱵᱚᱱ ᱦᱟᱹᱴᱤᱧ ᱵᱟᱲᱟᱭᱟ, ᱵᱟᱠᱷᱟᱡ ᱨᱮᱸᱜᱮᱡ ᱠᱚᱛᱮ ᱵᱚᱱ ᱜᱩᱡᱩᱜᱼᱟ", ᱵᱩᱡᱷᱟᱹᱣ᱾ ᱱᱚᱜᱼᱚ ᱱᱚᱝᱠᱟ, ᱦᱮᱸ᱾ ᱤᱱᱟᱹᱜ ᱜᱮ ᱞᱟᱹᱭ ᱢᱮ᱾ ᱱᱚᱜᱼᱚᱭ ᱱᱚᱝᱠᱟ ᱜᱤᱫᱽᱨᱟᱹ ᱠᱚ ᱥᱟᱞᱟᱜ ᱛᱷᱩᱛᱤ ᱢᱩᱡᱟᱹ ᱠᱟᱛᱮᱫ ᱚᱱᱟ ᱴᱟᱭᱤᱢ ᱯᱩᱨᱟᱹ ᱯᱚᱞᱚᱢᱮᱱᱟ, ᱵᱩᱡᱷᱟᱹᱣ᱾ ᱯᱚᱞᱚᱢᱮᱱ ᱯᱚᱨᱮ ᱚᱱᱟ ᱫᱚ ᱟᱫᱚ ᱚᱱᱠᱟ ᱛᱮᱜᱮ ᱟᱫᱚ ᱠᱚᱢᱮᱰᱤ ᱯᱮᱴᱟᱨᱱ ᱛᱤᱧ ᱯᱚᱞᱚᱢ ᱦᱚᱪᱚ ᱠᱮᱜᱼᱟ ᱡᱚᱠᱷᱚᱱ, ᱟᱫᱚ ᱚᱱᱠᱟ ᱚᱱᱠᱟ ᱛᱮᱜᱮ ᱟᱫᱚᱧ ᱞᱟᱭᱤᱯᱷ ᱨᱤᱧ ᱰᱤᱥᱤᱥᱚᱱ ᱠᱮᱜᱼᱟ ᱠᱚᱢᱮᱰᱤ ᱦᱩᱭᱩᱜᱼᱟ᱾ ᱟᱨᱤᱧ ᱠᱚᱢᱮᱰᱤ ᱩᱛᱟᱹᱨ ᱠᱮᱫ ᱜᱮᱭᱟ, ᱵᱩᱡᱷᱟᱹᱣ ᱥᱮ? ᱟᱪᱪᱷᱟ᱾ ᱡᱩᱫᱤ ᱚᱱᱟ ᱠᱚᱢ ᱩᱭᱦᱟᱹᱨ ᱠᱷᱟᱱ ᱫᱚ ᱨᱟᱜ ᱥᱟᱱᱟᱣᱟ, ᱚᱱᱟ ᱠᱷᱟᱹᱛᱤᱨ ᱟᱫᱚ ᱵᱟᱹᱧ ᱨᱟᱜ ᱞᱮᱜᱼᱟ, ᱤᱧ ᱠᱚᱢᱮᱰᱤ ᱠᱮᱜᱼᱟ, ᱞᱟᱸᱫᱟ ᱠᱮᱜ ᱟᱹᱧ᱾ ᱟᱢ ᱫᱟᱫᱟ ᱱᱚᱰᱮ ᱠᱚᱢᱮᱱᱴ ᱠᱟᱜ ᱚᱠᱚᱭ ᱟᱡ ᱫᱟᱫᱟ? ᱟᱢ ᱫᱟᱫᱟ? ᱵᱟᱝᱟ, ᱟᱢ ᱫᱟᱫᱟ᱾ ᱤᱧ ᱫᱟᱫᱟ ᱦᱚᱸᱛᱚ ᱵᱟᱝ᱾ ᱟᱫᱚ ᱱᱚᱰᱮ ᱚᱞ ᱟᱠᱟᱱᱟ ᱟᱢ ᱫᱟᱫᱟ᱾ ᱯᱟᱪᱮ ᱦᱚᱧᱦᱟᱨᱤᱧ ᱠᱚ ᱦᱩᱭ ᱠᱚᱜᱼᱟ᱾ ᱟᱫᱚ ᱚᱠᱚᱭ ᱟᱡ ᱫᱟᱫᱟ ᱱᱚᱰᱮ ᱟᱢ ᱫᱟᱫᱟ ᱜᱮ ᱚᱞ ᱟᱠᱟᱱᱟ ᱠᱚᱢᱮᱱᱴ ᱨᱮ᱾ ᱚᱦᱚ, ᱚᱦᱚ, ᱦᱤᱲᱤᱧ ᱠᱮᱫᱟᱹᱧ, ᱢᱟᱱᱮ ᱟᱡᱟᱜ ᱪᱮᱱᱮᱞ ᱧᱩᱛᱩᱢ ᱟᱢ ᱫᱟᱫᱟ᱾ ᱦᱳᱭ, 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 ᱦᱳᱭ᱾ ᱟᱢ ᱫᱟᱫᱟ ᱱᱚᱰᱮ᱾ ᱦᱤᱞᱤ, ᱢᱟᱱᱮ ᱫᱚ ᱪᱮᱫ? ᱯᱞᱤᱡᱽ ᱨᱤᱯᱞᱟᱭ ᱵᱤᱱ, ᱵᱟᱲᱟᱭ ᱠᱷᱟᱱ ᱵᱤᱱ᱾ ᱢᱟᱱᱮ ᱫᱚ ᱪᱮᱫ? ᱦᱤᱞᱤ ᱢᱟᱱᱮ ᱫᱚ ᱵᱟᱹᱦᱩ᱾ ᱦᱤᱞᱤ ᱢᱟᱱᱮ ᱫᱚ ᱪᱮᱫ? ᱦᱤᱞᱤ ᱢᱟᱱᱮ ᱫᱚ ᱪᱮᱫ? ᱦᱤᱞᱤ ᱫᱚ ᱵᱟᱹᱦᱩ ᱜᱮ᱾ ᱦᱳᱭ᱾ ᱦᱤᱞᱤ ᱫᱚ ᱵᱟᱹᱦᱩ ᱜᱮ᱾ ᱫᱟᱫᱟ ᱨᱮᱱ ᱵᱟᱹᱦᱩ ᱫᱚᱵᱚᱱ ᱦᱤᱞᱤᱭᱟᱜ ᱠᱚᱣᱟ ᱥᱮ ᱪᱮᱫ? ᱚᱱᱮ ᱚᱱᱟ ᱜᱮ, ᱟᱫᱚ ᱮᱴᱟᱜᱟᱜ ᱫᱚ ᱵᱟᱝ᱾ ᱠᱷᱟᱲᱟᱝ ᱜᱟᱰᱟ ᱯᱨᱮᱡᱮᱱᱴ, ᱜᱩᱰ ᱢᱚᱨᱱᱤᱝ, ᱥᱟᱹᱜᱩᱱ ᱥᱮᱛᱟᱜ᱾ ᱠᱷᱟᱲᱟᱝ ᱜᱟᱰᱟ, ᱚᱱᱟ ᱜᱟᱰᱟ ᱨᱮᱫᱚ ᱮᱠᱷᱮᱱ ᱠᱷᱟᱲᱟᱝ ᱜᱮ ᱦᱮᱱᱟᱜᱼᱟ ᱥᱮ ᱪᱮᱫ? ᱦᱩᱭ ᱠᱚᱜᱼᱟ, ᱚᱠᱚᱭ ᱵᱟᱰᱟᱭᱟ? ᱦᱩᱭ ᱠᱚᱜᱼᱟ᱾ ᱥᱟᱦᱤᱞ ᱦᱟᱸᱥᱫᱟ ᱜᱚᱢᱠᱮ ᱛᱟᱹᱠᱤᱱ ᱱᱚᱰᱮ ᱠᱤᱱ ᱠᱚᱢᱮᱱᱴ ᱥᱚᱫᱚᱨ ᱠᱟᱜ, "ᱫᱟᱫᱟ, ᱟᱹᱞᱤᱧᱟᱜ ᱨᱤᱯᱞᱟᱭ ᱵᱤᱱ ᱵᱟᱹᱵᱤᱱ ᱮᱢ ᱞᱮᱫᱟ ᱪᱮᱫᱟᱜ?" ᱚᱱᱟ ᱠᱤᱱ ᱞᱟᱹᱭ ᱠᱮᱜᱼᱟ, "ᱵᱟᱹᱵᱤᱱ ᱮᱢ ᱞᱮᱫᱟ ᱪᱮᱫᱟᱜ?" ᱦᱤᱞᱤ ᱨᱤᱱ ᱵᱚᱠᱚᱢ ᱠᱩᱲᱤ ᱠᱚ ᱢᱮᱱᱟᱜ ᱠᱚᱣᱟ ᱥᱮ ᱵᱟᱝᱜᱮ? ᱥᱮᱴᱤᱝ ᱟᱹᱞᱤᱧ ᱵᱤᱱ ᱥᱮ᱾ ᱦᱤᱞᱤ, ᱵᱚᱦᱩᱛ ᱵᱚᱦᱩᱛ ᱵᱤᱜᱽ ᱯᱷᱮᱱ ᱠᱟᱱᱟᱞᱤᱧ᱾ I love you ᱵᱷᱟᱵᱤᱡᱤ from Kadma, Jamshedpur. Next video ᱨᱮ ᱱᱤᱦᱟᱹᱛᱤ ᱨᱤᱯᱞᱟᱭ ᱵᱤᱱ ᱮᱢᱟ ᱫᱟᱫᱟ, ᱟᱥᱟ ᱞᱤᱧ ᱫᱚᱦᱚᱭᱟ᱾ ᱟᱪᱪᱷᱟ, ᱨᱤᱯᱞᱟᱭ ᱠᱟᱛᱷᱟ ᱠᱤᱱ ᱞᱟᱹᱭ ᱠᱮᱜᱼᱟ, ᱟᱹᱞᱤᱧᱟᱜ ᱠᱚᱢᱮᱱᱴ ᱢᱟ ᱵᱟᱹᱵᱤᱱ ᱨᱤᱯᱞᱟᱭ ᱞᱮᱫ ᱫᱚ, ᱱᱚᱜᱼᱚᱭ ᱞᱤᱧ ᱨᱤᱯᱞᱟᱭ ᱠᱮᱜᱼᱟ᱾ ᱦᱟᱱᱟ ᱫᱷᱟᱣ ᱵᱟᱹᱞᱤᱧ ᱨᱤᱯᱞᱟᱭ ᱠᱟᱜᱼᱟ, ᱱᱤᱭᱟᱹ ᱫᱷᱟᱣ ᱞᱤᱧ ᱨᱤᱯᱞᱟᱭᱟ᱾ ᱦᱳᱭ᱾ ᱛᱚ ᱱᱩᱠᱤᱱ ᱠᱤᱱ ᱠᱷᱚᱡᱚᱜ ᱠᱟᱱᱟ ᱡᱮ ᱦᱤᱞᱤ ᱨᱮᱱ ᱵᱚᱠᱚᱢ ᱠᱩᱲᱤ ᱠᱚ ᱥᱟᱞᱟᱜ ᱥᱮᱴᱤᱝ ᱢᱮᱴᱤᱝ᱾ ᱱᱚᱣᱟ ᱠᱟᱛᱷᱟ ᱱᱤᱭᱟᱹ ᱢᱟᱲᱟᱝ ᱞᱤᱧ ᱞᱟᱹᱭ ᱥᱚᱫᱚᱨ ᱠᱮᱜᱼᱟ᱾ ᱦᱳᱭ᱾ ᱛᱚ ᱨᱟᱭᱵᱟᱨ ᱦᱟᱲᱟᱢ ᱠᱟᱹᱢᱤ ᱠᱚ ᱦᱟᱸᱜ ᱵᱟᱹᱞᱤᱧ ᱠᱟᱹᱢᱤᱭᱟ, ᱚᱱᱟ ᱫᱚ ᱥᱟᱵ ᱠᱟᱛᱮᱫ ᱠᱷᱟᱱ ᱫᱚ ᱜᱟᱱᱚᱜᱼᱟ ᱨᱟᱭᱵᱟᱨ ᱦᱟᱲᱟᱢ ᱠᱚ᱾ ᱟᱪᱪᱷᱟ, ᱦᱤᱞᱤ ᱟᱭ ᱞᱚᱵᱷ ᱭᱩ᱾ ᱱᱚᱣᱟ ᱪᱮᱛᱟᱱ ᱨᱮ ᱢᱤᱫᱴᱮᱱ ᱵᱷᱤᱰᱤᱭᱳ ᱞᱟᱝ ᱵᱮᱱᱟᱣ ᱞᱮᱜᱼᱟ, ᱦᱤᱞᱤ ᱟᱭ ᱞᱚᱵᱷ ᱭᱩ ᱢᱤᱫᱴᱮᱱ ᱴᱟᱭᱴᱮᱞ ᱛᱟᱦᱮᱸ ᱠᱟᱱᱟ᱾ ᱛᱚ ᱟᱹᱰᱤ ᱵᱮᱥ ᱠᱟᱛᱷᱟ, ᱦᱤᱞᱤ ᱨᱮᱱ ᱵᱚᱦᱩᱛ ᱵᱟᱲᱟ ᱯᱷᱮᱱ᱾ ᱟᱨ ᱤᱧ ᱨᱮᱱ ᱫᱚ ᱯᱷᱮᱱ ᱫᱚ ᱵᱟᱝᱟ ᱵᱟ, ᱤᱧ ᱨᱮᱱ ᱫᱚ ᱯᱷᱮᱱ ᱫᱚ ᱵᱟᱝᱟ, ᱠᱷᱟᱹᱞᱤ ᱦᱤᱞᱤ ᱨᱮᱱ ᱜᱮ ᱯᱷᱮᱱ᱾ ᱱᱤᱛᱚᱜ ᱫᱚ ᱦᱤᱞᱤ ᱨᱮᱱ ᱜᱮᱠᱚ ᱚᱰᱚᱠ ᱦᱤᱞᱤ ᱨᱮᱱ ᱜᱮ᱾ ᱟᱢ ᱫᱚᱠᱚ ᱵᱟᱫ ᱤᱫᱤ ᱢᱮᱭᱟ᱾ ᱤᱧ ᱫᱚᱠᱚ ᱵᱟᱫ ᱤᱫᱤᱧ ᱠᱟᱱᱟ ᱵᱟᱹᱭ ᱵᱟᱹᱭ ᱛᱮ᱾ ᱪᱮᱱᱮᱞ ᱠᱚ ᱵᱚᱱᱫ ᱠᱟᱛᱮᱫ ᱦᱟᱸᱜ ᱤᱧ ᱫᱩᱲᱩᱵᱼᱟ, ᱟᱞᱚ ᱯᱮ ᱨᱟᱹᱜᱤ ᱦᱚᱪᱚᱭᱤᱧᱟ᱾ ᱤᱧ ᱨᱮᱱ ᱦᱚᱸ ᱯᱷᱮᱱᱚᱜ ᱛᱟᱵᱚᱱ ᱯᱮ᱾ ᱟᱨ ᱵᱟᱠᱷᱟᱡ ᱫᱚ ᱱᱚᱜᱼᱚᱭ ᱱᱚᱰᱮ ᱯᱟᱝᱠᱷᱟ ᱢᱤᱫᱴᱟᱝ ᱦᱮᱱᱟᱜᱼᱟ, ᱱᱚᱣᱟ ᱯᱷᱮᱱ ᱛᱟᱱᱟᱜ ᱟᱹᱜᱩ ᱠᱟᱛᱮ ᱢᱟᱲᱟᱝ ᱨᱤᱧ ᱫᱚᱦᱚ ᱜᱚᱫ ᱠᱟᱜᱼᱟ᱾ ᱟᱪᱪᱷᱟ, ᱡᱟᱢᱥᱮᱫᱽᱯᱩᱨ, ᱠᱚᱫᱢᱟ ᱡᱟᱢᱥᱮᱫᱽᱯᱩᱨ ᱠᱤᱱ ᱞᱟᱹᱭ ᱠᱟᱜᱼᱟ᱾ ᱟᱹᱰᱤ ᱟᱹᱰᱤ ᱥᱟᱨᱦᱟᱣ ᱡᱟᱢᱥᱮᱫᱽᱯᱩᱨ, ᱴᱟᱴᱟ ᱵᱷᱟᱭᱟ ᱢᱮᱫᱽᱱᱟᱯᱩᱨ, ᱵᱩᱡᱷᱟᱹᱣ ᱥᱮ? ᱵᱟᱹᱧ ᱵᱟᱲᱟᱭᱟ ᱤᱧ ᱫᱚ᱾ ᱱᱚᱣᱟ ᱫᱚ ᱡᱟᱢᱥᱮᱫᱽᱯᱩᱨ ᱴᱟᱴᱟ, ᱟᱵᱚ ᱡᱷᱟᱲᱠᱷᱚᱸᱰ, ᱦᱮᱸ᱾ ᱟᱪᱪᱷᱟ᱾ ᱟᱪᱪᱷᱟ, ᱟᱹᱰᱤ ᱟᱹᱰᱤ ᱥᱟᱨᱦᱟᱣ ᱡᱟᱢᱥᱮᱫᱽᱯᱩᱨ ᱯᱟᱦᱴᱟ ᱠᱷᱚᱱ ᱠᱤᱱ ᱞᱟᱹᱭ ᱥᱚᱫᱚᱨ ᱠᱟᱜ ᱠᱷᱟᱹᱛᱤᱨ᱾ ᱟᱪᱪᱷᱟ, ᱢᱤᱛᱷᱩᱱ ᱵᱟᱥᱠᱮ ᱚᱯᱷᱤᱥᱤᱭᱟᱞ ᱱᱚᱰᱮ ᱠᱤᱱ ᱠᱚᱢᱮᱱᱴ ᱠᱟᱜᱼᱟ, ᱟᱹᱰᱤ ᱨᱟᱹᱥᱠᱟᱹ ᱞᱤᱧ ᱵᱩᱡᱷᱟᱹᱣ ᱠᱮᱜᱼᱟ᱾ ᱠᱚᱢᱮᱱᱴ ᱛᱟᱞᱮ ᱵᱤᱱ ᱮᱢ ᱠᱮᱜᱼᱟ, ᱟᱹᱰᱤ ᱟᱹᱰᱤ ᱥᱟᱨᱦᱟᱣ᱾ ᱰᱤᱯᱤ ᱠᱤᱥᱠᱩ ᱜᱚᱢᱠᱮ ᱛᱟᱹᱠᱤᱱ ᱱᱚᱰᱮ ᱠᱤᱱ ᱞᱟᱹᱭ ᱥᱚᱫᱚᱨ ᱠᱟᱜᱼᱟ, ᱠᱚᱢᱮᱱᱴ ᱥᱚᱫᱚᱨ ᱠᱟᱜ ᱜᱮ, ᱫᱟᱫᱟ ᱡᱚᱦᱟᱨ ᱜᱮ, ᱟᱹᱞᱤᱧ ᱫᱚ ᱳᱭᱮᱥᱴ ᱵᱮᱝᱜᱚᱞ ᱠᱷᱚᱱ ᱞᱤᱧ ᱞᱟᱹᱭᱫᱟ᱾ ᱟᱹᱵᱤᱱ ᱡᱮ ᱦᱟᱺᱰᱤ ᱯᱟᱹᱣᱨᱟᱹ ᱧᱩ ᱠᱟᱛᱮᱫ ᱚᱱᱮ ᱥᱤᱱ ᱵᱤᱱ ᱫᱮᱠᱷᱟᱣᱮᱫᱟ, ᱫᱟ ᱢᱟᱛᱟᱞ ᱨᱮᱱᱟᱜ ᱮᱠᱴᱤᱝ, ᱛᱟᱦᱚᱞᱮ ᱪᱮᱫ ᱟᱹᱵᱤᱱ ᱫᱚ ᱵᱤᱱ ᱢᱟᱛᱟᱞ ᱜᱮᱭᱟ? ᱱᱮᱢ ᱫᱚ ᱦᱩᱭᱩᱜ ᱠᱟᱱᱟ ᱫᱩᱨᱜᱟ ᱯᱨᱚᱥᱟᱫᱽ ᱠᱤᱥᱠᱩ, ᱥᱚᱵᱟᱝ, ᱳᱭᱮᱥᱴ ᱵᱮᱝᱜᱚᱞ ᱠᱷᱚᱱ᱾ ᱳᱭᱮᱥᱴ ᱵᱮᱝᱜᱚᱞ ᱥᱚᱵᱟᱝ ᱠᱷᱚᱱ ᱠᱤᱱ ᱞᱟᱹᱭᱮᱜᱼᱟ᱾ ᱱᱩᱠᱤᱱ ᱞᱟᱹᱭ ᱥᱚᱫᱚᱨ ᱥᱟᱱᱟᱭᱮᱫ ᱠᱤᱱᱟ ᱡᱮ ᱟᱹᱵᱤᱱ ᱡᱮ ᱢᱟᱛᱟᱞ ᱵᱤᱱ ᱮᱠᱴᱤᱝᱮᱜᱼᱟ, ᱟᱹᱵᱤᱱ ᱠᱤ ᱦᱟᱺᱰᱤ ᱯᱟᱹᱣᱨᱟᱹ ᱵᱤᱱ ᱧᱩᱭ ᱜᱮᱭᱟ ᱥᱮ ᱵᱤᱱ ᱢᱟᱛᱟᱞ ᱜᱮᱭᱟ, ᱚᱱᱟ ᱠᱟᱛᱷᱟ ᱠᱤᱱ ᱞᱟᱹᱭᱮᱜᱼᱟ᱾ ᱛᱚ ᱱᱚᱣᱟ ᱠᱟᱛᱷᱟ ᱫᱚ ᱪᱮᱫ ᱞᱤᱧ ᱞᱟᱹᱭᱟ, ᱢᱟᱱᱮ ᱞᱟᱹᱭ ᱞᱮᱠᱷᱟᱱ ᱛᱤᱱᱟᱹᱜ ᱯᱮ ᱯᱟᱹᱛᱭᱟᱹᱜᱼᱟ ᱵᱟᱯᱮ ᱯᱟᱹᱛᱭᱟᱹᱜᱼᱟ᱾ ᱦᱳᱭ᱾ ᱟᱹᱛᱩ ᱜᱮ ᱦᱮᱡ ᱠᱟᱛᱮᱫ ᱚᱲᱟᱜ ᱦᱚᱲ ᱥᱟᱞᱟᱜ ᱡᱩᱫᱤ ᱫᱟᱫᱟ ᱛᱟᱠᱚ, ᱦᱤᱞᱤ ᱛᱟᱠᱚ ᱟᱨ ᱵᱟᱝ ᱟᱭᱳ ᱛᱟᱠᱚ ᱥᱟᱞᱟᱜ ᱯᱮ ᱨᱚᱯᱚᱲᱚᱜᱼᱟ ᱡᱮ ᱟᱯᱮᱭᱤᱡ ᱜᱤᱫᱽᱨᱟᱹ ᱫᱚ ᱛᱤᱱᱟᱹᱜ ᱡᱳᱨᱮ ᱧᱩᱭᱟ, ᱛᱤᱱᱟᱹᱜ ᱡᱳᱨᱮ ᱢᱟᱛᱟᱞᱚᱜᱼᱟ, ᱟᱹᱠᱷᱨᱤᱧ ᱦᱟᱺᱰᱤ ᱠᱚ ᱧᱩᱭᱟᱭ ᱥᱮ ᱵᱟᱝᱟ, ᱯᱟᱹᱨᱣᱟᱹ ᱠᱚ ᱧᱩᱭᱟᱭ ᱥᱮ ᱵᱟᱝᱟ, ᱚᱱᱟ ᱫᱚ ᱩᱱᱠᱩ ᱴᱷᱮᱡ ᱠᱷᱚᱱ ᱚᱠᱟ ᱯᱮ ᱟᱸᱡᱚᱢᱟ, ᱚᱱᱟ ᱫᱚ ᱥᱟᱹᱨᱤ ᱠᱟᱛᱷᱟ᱾ ᱟᱨ ᱮᱠᱴᱤᱝ ᱫᱚ ᱟᱹᱰᱤ ᱵᱷᱟᱹᱜᱤ ᱴᱷᱤᱠ ᱞᱤᱧ ᱜᱟᱱᱟ᱾ ᱛᱚ ᱱᱤᱛ ᱜᱮᱯᱮ ᱧᱮᱞᱟ, ᱱᱤᱛ ᱜᱮᱞᱤᱧ ᱵᱩᱞ ᱪᱟᱵᱟ ᱟᱠᱟᱱᱟ᱾ ᱟᱯᱮ ᱯᱮ ᱯᱟᱹᱛᱭᱟᱹᱜ ᱠᱟᱱᱟ ᱥᱮ ᱵᱟᱝᱟ? ᱱᱚᱰᱮ ᱟᱹᱞᱤᱧ ᱧᱩ ᱠᱟᱛᱮ ᱞᱤᱧ ᱯᱟᱲᱦᱟᱣᱮᱫᱼᱟ ᱱᱚᱰᱮ ᱠᱚᱢᱮᱱᱴ ᱫᱚ, ᱵᱩᱡᱷᱟᱹᱣ ᱥᱮ? ᱦᱮᱸ᱾ ᱚᱱᱠᱟ ᱵᱩᱞ ᱠᱟᱛᱮ ᱫᱚ ᱟᱞᱚᱢ ᱯᱟᱲᱦᱟᱣᱟ ᱥᱮ᱾ ᱟᱫᱚ ᱩᱱᱠᱤᱱ ᱠᱤᱱ ᱠᱚᱢᱮᱱᱴ ᱥᱚᱫᱚᱨ ᱞᱮᱫᱼᱟ ᱥᱮ, ᱚᱱᱟ ᱠᱷᱟᱹᱛᱤᱨ ᱠᱟᱹᱴᱤᱡ ᱡᱷᱚᱞᱚᱠ ᱤᱧ ᱫᱮᱠᱷᱟᱣᱟᱫ ᱠᱤᱱᱟ᱾ ᱛᱚ ᱟᱹᱰᱤ ᱟᱹᱰᱤ ᱥᱟᱨᱦᱟᱣ ᱱᱩᱠᱤᱱ ᱰᱤᱯᱤ ᱠᱤᱥᱠᱩ ᱜᱚᱢᱠᱮ ᱛᱟᱹᱠᱤᱱ᱾ ᱦᱳᱭ᱾ ᱟᱪᱪᱷᱟ, ᱚᱱᱤᱞ ᱢᱩᱨᱢᱩ ᱱᱚᱰᱮ ᱠᱤᱱ ᱠᱚᱢᱮᱱᱴ ᱠᱟᱜᱼᱟ, ᱵᱟᱦᱟᱫᱩᱨ ᱫᱟ, ᱟᱹᱞᱤᱧ ᱦᱚᱸ ᱥᱚᱱᱰᱮ ᱨᱤᱯᱞᱟᱭ ᱨᱮᱫᱚ ᱢᱮᱥᱟ ᱠᱟᱹᱞᱤᱧ ᱵᱤᱱ ᱥᱮ, ᱟᱹᱞᱤᱧ ᱫᱚ ᱨᱟᱸᱜᱟᱢᱟᱹᱴᱤᱭᱟᱹ ᱯᱩᱨᱩᱰᱤ ᱠᱷᱚᱱ᱾ ᱥᱚᱱᱰᱮ ᱨᱤᱯᱞᱟᱭ ᱨᱮ ᱢᱮᱥᱟ ᱢᱟᱱᱮ ᱚᱠᱟ ᱞᱮᱠᱟ ᱢᱮᱥᱟ? ᱱᱚᱰᱮ ᱦᱮᱡ ᱠᱟᱛᱮᱫ ᱵᱤᱱ ᱢᱮᱥᱟᱜᱼᱟ ᱥᱮ ᱟᱹᱵᱤᱱᱟᱜ ᱠᱚᱢᱮᱱᱴ ᱯᱟᱲᱦᱟᱣ ᱠᱟᱛᱮᱫ ᱵᱤᱱ ᱢᱮᱥᱟᱜᱼᱟ? ᱚᱱᱟ ᱢᱟ ᱵᱟᱹᱞᱤᱧ ᱴᱷᱤᱠᱟᱹᱭᱟ᱾ ᱦᱳᱭ᱾ ᱦᱮᱡ ᱠᱟᱛᱮᱫ ᱢᱮᱥᱟ ᱠᱷᱟᱱ ᱫᱚ ᱟᱫᱚ ᱱᱚᱰᱮ ᱥᱮᱴᱮᱨ ᱦᱩᱭᱩᱜᱼᱟ, ᱟᱹᱞᱤᱧ ᱢᱟ ᱵᱟᱹᱞᱤᱧ ᱪᱟᱞᱟᱣ ᱫᱟᱲᱮᱭᱟᱜᱼᱟ᱾ ᱛᱚ ᱟᱹᱵᱤᱱ ᱵᱤᱱ ᱥᱮᱴᱮᱨᱚᱜ ᱠᱷᱟᱱ ᱢᱮᱥᱟ ᱫᱚ ᱱᱤᱦᱟᱹᱛ ᱜᱮ ᱦᱩᱭᱩᱜᱼᱟ ᱥᱮ ᱪᱮᱫ? ᱦᱳᱭ᱾ ᱟᱪᱪᱷᱟ, ᱢᱩᱨᱢᱩ ᱴᱷᱟᱹᱠᱩᱨ ᱚᱯᱷᱤᱥᱤᱭᱟᱞ BS ᱫᱟᱫᱟ, ᱟᱯᱮ ᱟᱹᱛᱩ ᱫᱚ ᱚᱠᱟᱨᱮ, ᱚᱠᱟᱨᱮ ᱞᱟᱹᱭ ᱢᱮ ᱯᱞᱤᱡᱽ, ᱯᱞᱤᱡᱽ ᱫᱟᱫᱟ᱾ ᱠᱚᱰᱟᱯᱟᱲᱟ, ᱠᱚᱰᱟᱯᱟᱲᱟ, ᱨᱚᱝᱡᱟᱢ, ᱱᱚᱲᱵᱟᱡᱟᱨ, ᱨᱟᱡᱽᱜᱳᱵᱤᱱᱫᱯᱩᱨ, ᱢᱚᱭᱩᱨᱵᱷᱚᱸᱡᱽ, ᱩᱲᱤᱥᱥᱟ᱾ ᱴᱷᱤᱠᱟᱹ ᱠᱮᱫ ᱛᱟᱵᱚᱱᱟᱯᱮ? ᱠᱚᱰᱟᱯᱟᱲᱟ ᱟᱹᱛᱩ, ᱯᱳᱥᱴ ᱚᱯᱷᱤᱥ ᱨᱚᱝᱡᱟᱢ, ᱵᱷᱟᱭᱟ ᱱᱚᱲᱜᱚᱡᱟ, ᱨᱟᱡᱽᱜᱳᱵᱤᱱᱫᱯᱩᱨ ᱵᱞᱚᱠ ᱟᱨ ᱢᱚᱭᱩᱨᱵᱷᱚᱸᱡᱽ ᱰᱤᱥᱴᱨᱤᱠᱴ᱾ ᱴᱷᱤᱠᱟᱹ ᱠᱮᱫ ᱛᱟᱵᱚᱱᱟ? ᱥᱴᱮᱴ ᱫᱚ ᱦᱟᱸᱜ ᱩᱲᱤᱥᱥᱟ᱾ ᱛᱚ ᱥᱭᱟᱢ ᱢᱟᱨᱰᱤ ᱜᱚᱢᱠᱮ ᱛᱟᱹᱠᱤᱱ ᱱᱚᱰᱮ ᱠᱤᱱ ᱞᱟᱹᱭ ᱥᱚᱫᱚᱨ ᱠᱟᱜᱼᱟ, ᱵᱟᱫᱩ ᱫᱟ ᱢᱤᱫᱴᱟᱝ ᱠᱩᱠᱞᱤ ᱞᱤᱧ ᱫᱚᱦᱚᱭᱮᱫᱼᱟ᱾ ᱛᱚ ᱟᱹᱵᱤᱱ ᱫᱚ ᱵᱟᱱᱟ ᱦᱚᱲ ᱠᱷᱚᱱ ᱚᱠᱚᱭ ᱵᱤᱱ ᱩᱥᱩᱞᱟ? ᱯᱞᱤᱡᱽ ᱞᱟᱹᱭ ᱵᱤᱱ ᱱᱮᱠᱥᱴ ᱥᱚᱱᱰᱮ ᱨᱮ ᱟᱹᱞᱤᱧᱟᱜ ᱵᱤᱡᱟᱛᱚᱲᱟ ᱵᱞᱚᱠ ᱠᱷᱚᱱ᱾ ᱚᱱᱟ ᱫᱚ ᱟᱹᱞᱤᱧ ᱞᱤᱧ ᱞᱟᱹᱭᱟ ᱛᱤᱱᱟᱹᱜ, ᱚᱱᱟ ᱫᱚ ᱮᱲᱮ ᱜᱮᱭᱟ᱾ ᱥᱟᱹᱨᱤ ᱥᱮ ᱵᱟᱝ? ᱦᱳᱭ᱾ ᱚᱱᱟ ᱫᱚ ᱮᱲᱮ ᱜᱮᱭᱟ᱾ ᱪᱮᱫᱟᱜ ᱥᱮ ᱟᱹᱞᱤᱧ ᱞᱤᱧ ᱞᱟᱹᱭᱟ ᱚᱠᱟ, ᱟᱹᱞᱤᱧ ᱡᱩᱫᱤ ᱩᱥᱩᱞ ᱞᱤᱧ ᱞᱟᱹᱭᱟ, ᱟᱯᱮ ᱯᱮ ᱞᱟᱹᱭᱟ, "ᱩᱦᱩᱸ, ᱦᱤᱞᱤ ᱜᱮᱭ ᱩᱥᱩᱞᱟᱭ, ᱱᱩᱭᱮ ᱵᱟᱝᱨᱟ ᱜᱮᱭᱟ᱾" ᱟᱹᱞᱤᱧ ᱡᱩᱫᱤ ᱞᱟᱹᱭᱟ ᱱᱟᱹᱭᱮ ᱩᱥᱩᱞᱟᱭ, ᱩᱦᱩᱸ, ᱚᱱᱟ ᱢᱟ ᱢᱤᱢᱤᱫᱴᱟᱝ ᱨᱮᱢᱟ ᱱᱩᱭ ᱵᱟᱝᱨᱤ ᱦᱚᱸᱭ ᱧᱮᱞᱚᱜ ᱜᱮᱭᱟ᱾ ᱛᱚ ᱥᱟᱹᱨᱤ ᱫᱚ ᱚᱠᱟ? ᱯᱟᱞᱮ ᱪᱚᱝ ᱤᱧ ᱩᱥᱩᱞ ᱡᱩᱛᱟᱹᱧ ᱦᱚᱨᱚᱜᱟ᱾ ᱦᱳᱭ᱾ ᱯᱟᱞᱮ ᱪᱚᱝ ᱱᱩᱭ ᱩᱥᱩᱞ ᱥᱮᱱᱰᱮᱞ ᱤᱧ ᱦᱚᱨᱚᱜ ᱦᱚᱪᱚᱭᱟ, ᱦᱤᱞ᱾ ᱛᱚ ᱚᱱᱟ ᱨᱮᱱᱟᱜ ᱥᱟᱹᱨᱤ ᱫᱚ ᱵᱟᱝ ᱵᱟᱰᱟᱭᱚᱜᱼᱟ ᱠᱮᱢᱮᱨᱟ ᱨᱮᱫᱚ᱾ ᱥᱟᱹᱨᱤ ᱫᱚ ᱵᱟᱰᱟᱭᱚᱜᱼᱟ ᱡᱚᱠᱷᱚᱱ ᱢᱮᱫ ᱛᱮᱯᱮ ᱧᱮᱞ ᱞᱤᱧᱟ, ᱥᱮ ᱵᱟᱝᱟ? ᱢᱮᱫ ᱛᱮᱯᱮ ᱧᱮᱞ ᱞᱤᱧᱟ, ᱥᱟᱢᱟᱝ ᱥᱚᱫᱚᱨ ᱨᱮ ᱡᱩᱛᱟᱹ ᱛᱩᱫ ᱠᱟᱛᱮᱫ ᱯᱮ ᱛᱤᱸᱜᱩ ᱦᱚᱪᱚ ᱞᱤᱧᱟ ᱟᱨ ᱯᱮ ᱡᱚᱠᱷᱟ ᱞᱤᱧᱟ, ᱢᱟᱥᱮ ᱚᱠᱚᱭ ᱵᱤᱱ ᱩᱥᱩᱞᱟ? ᱚᱱᱟ ᱫᱚ ᱯᱩᱨᱟᱹ ᱥᱟᱹᱨᱤ᱾ ᱟᱨ ᱱᱚᱝᱠᱟ ᱫᱚᱯᱮ ᱴᱷᱤᱠᱟᱹᱭᱟ ᱥᱮ ᱵᱟᱝᱟ? ᱱᱚᱜᱼᱚᱭ ᱱᱚᱰᱮ ᱢᱟ ᱤᱧ ᱦᱚᱸ ᱩᱥᱩᱞ ᱜᱤᱧ ᱧᱮᱞᱚᱜ ᱠᱟᱱ᱾ ᱦᱟᱹᱱᱤ ᱦᱚᱸ, ᱦᱟᱹᱱᱤ ᱱᱟᱝᱠᱟᱭ ᱠᱷᱟᱱ ᱟᱡ ᱯᱟᱹᱨᱤ ᱩᱥᱩᱞᱮ ᱧᱮᱞ ᱮᱱᱟ, ᱤᱧ ᱯᱟᱹᱨᱤ ᱱᱟᱝᱠᱟ, ᱤᱧᱤᱧ ᱱᱟᱝᱠᱟᱜ ᱠᱷᱟᱱ ᱤᱧ ᱯᱟᱹᱨᱤ ᱩᱥᱩᱞᱤᱧ ᱧᱮᱞᱚᱜᱼᱟ᱾ ᱛᱚ ᱱᱚᱜᱼᱚᱭ ᱱᱚᱝᱠᱟ ᱠᱟᱛᱷᱟ᱾ ᱦᱳᱭ᱾ ᱦᱳᱭ, ᱴᱷᱤᱠ ᱜᱮᱭᱟ᱾ ᱛᱚ ᱨᱚᱧᱡᱚᱱ ᱥᱚᱨᱮᱱ ᱜᱚᱢᱠᱮ, ᱡᱚᱦᱟᱨ ᱜᱮ ᱫᱟᱫᱟ, ᱡᱷᱟᱲᱜᱨᱟᱢ ᱱᱚᱭᱟᱜᱨᱟᱢ ᱥᱮᱫ ᱛᱤᱥ ᱵᱤᱱ ᱦᱤᱡᱩᱜ ᱠᱟᱱᱟ? ᱨᱚᱧᱡᱚᱱ ᱥᱚᱨᱮᱱ, ᱡᱷᱟᱲᱜᱨᱟᱢ ᱱᱚᱭᱟᱜᱨᱟᱢ ᱥᱮᱫ ᱛᱤᱥ ᱵᱤᱱ ᱦᱤᱡᱩᱜ ᱠᱟᱱᱟ ᱢᱮᱱᱫᱚ, ᱱᱚᱜᱼᱚᱭ ᱛᱚ ᱦᱚᱞᱟ ᱢᱟᱦᱫᱮᱨ ᱜᱮᱞᱤᱧ ᱪᱟᱞᱟᱣᱟ ᱠᱷᱚᱲᱚᱜᱽᱯᱩᱨ ᱛᱮ᱾ ᱦᱳᱭ᱾ ᱠᱷᱚᱲᱚᱜᱽᱯᱩᱨ ᱛᱮᱞᱤᱧ ᱪᱟᱞᱟᱣᱟ ᱦᱚᱞᱟ ᱢᱟᱦᱫᱮᱨ ᱜᱮ᱾ ᱛᱚ ᱛᱤᱥ ᱞᱤᱧ ᱪᱟᱞᱟᱜᱼᱟ ᱚᱱᱟ ᱢᱟ ᱯᱞᱟᱱ ᱵᱟᱝ ᱛᱟᱦᱮᱱ ᱠᱟᱱᱟ, ᱴᱟᱴᱠᱟ ᱜᱮ ᱯᱨᱳᱜᱨᱟᱢ ᱵᱮᱱᱟᱜ ᱠᱟᱱᱟ, ᱥᱮᱱ ᱦᱩᱭᱩᱜ ᱠᱟᱱᱟ, ᱥᱮ ᱵᱟᱝᱟ? ᱦᱳᱭ᱾ ᱛᱚ ᱵᱷᱟᱜᱽᱢᱟᱛ ᱚᱯᱷᱤᱥᱤᱭᱟᱞ ᱱᱚᱰᱮ ᱠᱤᱱ ᱠᱚᱢᱮᱱᱴ ᱥᱚᱫᱚᱨ ᱠᱟᱜᱼᱟ, ᱫᱟᱫᱟ ᱟᱹᱞᱤᱧᱟᱜ ᱠᱚᱢᱮᱱᱴ ᱫᱚ ᱛᱤᱥ ᱵᱤᱱ ᱞᱟᱹᱭᱟ, ᱨᱟᱹᱜᱤ ᱪᱟᱵᱟᱭᱮᱱᱟᱞᱤᱧ᱾ ᱱᱚᱜᱼᱚᱭ ᱨᱟᱹᱜᱤ ᱪᱟᱵᱟᱭᱮᱱᱟ ᱠᱤᱱ, ᱱᱚᱜᱼᱚᱭ ᱞᱤᱧ ᱞᱟᱹᱭ ᱠᱮᱜᱼᱟ, ᱢᱮᱱᱠᱷᱟᱱ ᱪᱮᱫ ᱦᱚᱸ ᱠᱩᱠᱞᱤ ᱵᱟᱹᱠᱤᱱ ᱫᱚᱦᱚ ᱠᱟᱜᱼᱟ᱾ ᱦᱳᱭ᱾ ᱵᱷᱟᱜᱽᱢᱟᱛ ᱚᱯᱷᱤᱥᱤᱭᱟᱞ ᱜᱚᱢᱠᱮ ᱛᱮ, ᱟᱹᱞᱤᱧᱟᱜ ᱠᱚᱢᱮᱱᱴ ᱛᱤᱥ ᱵᱤᱱ ᱞᱟᱹᱭᱟ, ᱨᱟᱹᱜᱤ ᱪᱟᱵᱟᱭᱮᱱᱟᱞᱤᱧ, ᱪᱷᱩᱨᱤ ᱠᱚᱭ ᱥᱚᱵᱚᱜ ᱟᱞᱟᱝᱟ ᱯᱟᱞᱮ᱾ ᱪᱷᱩᱨᱤ ᱠᱟᱛᱷᱟ ᱟᱞᱚᱵᱤᱱ ᱞᱟᱹᱭᱟ᱾ ᱟᱞᱟᱝᱟᱜ ᱪᱷᱩᱨᱤ ᱚᱠᱟᱭᱮᱱᱟ? ᱢᱮᱱᱟᱜᱼᱟ, ᱢᱮᱱᱟᱜᱼᱟ, ᱦᱟᱱᱮ ᱢᱟᱲᱟᱝ ᱨᱮ᱾ ᱱᱟᱰᱮ, ᱟᱹᱞᱤᱧᱟᱜ ᱦᱚᱸ ᱪᱷᱩᱨᱤ ᱦᱮᱱᱟᱜᱼᱟ᱾ ᱪᱷᱩᱨᱤ ᱠᱟᱛᱷᱟ ᱟᱞᱚᱵᱤᱱ ᱞᱟᱹᱭᱟ᱾ ᱢᱤᱫᱴᱟᱝ ᱥᱤᱱ ᱛᱟᱦᱮᱸ ᱠᱟᱱᱟ, ᱪᱷᱩᱨᱤ ᱥᱤᱱ᱾ ᱪᱷᱩᱨᱤ ᱠᱟᱛᱷᱟ ᱵᱤᱱ ᱞᱟᱹᱭ ᱠᱷᱟᱱ ᱟᱹᱞᱤᱧ ᱦᱚᱸ ᱱᱚᱜᱼᱚ ᱱᱚᱣᱟ ᱪᱷᱩᱨᱤ ᱛᱮᱞᱤᱧ ᱥᱚᱵᱚᱜ ᱩᱛᱟᱹᱨ ᱟᱹᱵᱤᱱᱟ᱾ ᱥᱚᱵᱚᱜ ᱥᱚᱵᱚᱜ ᱫᱚ ᱵᱟᱝᱟ, ᱦᱮᱸ, ᱥᱚᱵᱚᱜ ᱥᱚᱵᱚᱜ ᱫᱚ ᱵᱟᱝᱟ, ᱨᱟᱹᱜᱤ ᱠᱚᱫᱚ ᱵᱟᱝᱟ, ᱟᱞᱚᱵᱚᱱ ᱨᱟᱹᱜᱤᱜ ᱢᱟ᱾ ᱦᱳᱭ᱾ ᱨᱟᱹᱜᱤ ᱨᱟᱹᱜᱤ ᱠᱷᱟᱱ ᱜᱮ ᱛᱟᱯᱟᱢ ᱟᱵᱚᱱ ᱦᱟᱸᱜ ᱟᱹᱰᱤ ᱡᱳᱨ᱾ ᱟᱵᱚ ᱫᱚ ᱞᱟᱸᱫᱟ ᱞᱟᱸᱫᱟ᱾ ᱞᱟᱸᱫᱟ ᱞᱟᱸᱫᱟ ᱛᱮᱜᱮ ᱟᱵᱚ ᱫᱚ ᱠᱚᱢᱮᱰᱤ ᱠᱚᱢᱮᱰᱤ᱾ ᱱᱩᱠᱤᱱ ᱠᱤᱱ ᱞᱟᱹᱭ ᱠᱮᱜᱼᱟ ᱡᱮ ᱛᱤᱥ ᱵᱤᱱ ᱠᱚᱢᱮᱱᱴᱟ, ᱵᱟᱠᱷᱟᱡ ᱞᱤᱧ ᱨᱤᱯᱞᱟᱭᱟ, ᱟᱹᱞᱤᱧ ᱞᱤᱧ ᱨᱟᱹᱜᱤ ᱪᱟᱵᱟᱭᱮᱱᱟ᱾ ᱱᱤᱭᱟᱹ ᱫᱷᱟᱣ ᱞᱤᱧ ᱠᱚᱢᱮᱱᱴ ᱠᱮᱜᱼᱟ, ᱪᱮᱫ ᱦᱚᱸ ᱠᱩᱠᱞᱤ ᱵᱟᱹᱵᱤᱱ ᱫᱚᱦᱚ ᱠᱟᱜᱼᱟ, ᱱᱚᱜᱼᱚᱭ ᱞᱤᱧ ᱨᱤᱯᱞᱟᱭ ᱠᱮᱜᱼᱟ, ᱟᱹᱵᱤᱱᱟᱜ ᱜᱮᱞᱤᱧ ᱯᱟᱲᱦᱟᱣ ᱩᱛᱟᱹᱨ ᱠᱮᱜᱼᱟ, ᱥᱮ ᱵᱟᱝᱟ? ᱵᱷᱟᱜᱽᱢᱟᱛ ᱚᱯᱷᱤᱥᱤᱭᱟᱞ᱾ ᱡᱩᱞᱤᱭᱟᱱᱟ ᱦᱮᱢᱵᱨᱚᱢ, ᱱᱩᱠᱤᱱ ᱠᱤᱱ ᱠᱚᱢᱮᱱᱴ ᱥᱚᱫᱚᱨ ᱠᱟᱜᱼᱟ, ᱡᱷᱟᱲᱠᱷᱚᱸᱰ ᱠᱷᱚᱱ, ᱟᱹᱰᱤ ᱱᱟᱯᱟᱭ ᱵᱟᱦᱟᱫᱩᱨ ᱵᱟᱹᱵᱩ, ᱟᱹᱵᱤᱱᱟᱜ ᱵᱷᱤᱰᱤᱭᱳ ᱧᱮᱞ ᱠᱟᱛᱮ ᱞᱟᱸᱫᱟ ᱞᱟᱸᱫᱟ ᱛᱮ ᱛᱷᱟᱠᱟᱣ ᱮᱱᱟᱞᱮ᱾ ᱛᱚ ᱟᱹᱰᱤ ᱟᱹᱰᱤ ᱥᱟᱨᱦᱟᱣ ᱱᱩᱠᱩ ᱡᱩᱞᱤᱭᱟᱱᱟ ᱦᱮᱢᱵᱨᱚᱢ ᱛᱟᱠᱚ᱾ ᱛᱚ ᱱᱩᱠᱩ ᱵᱷᱤᱰᱤᱭᱳ ᱧᱮᱞ ᱧᱮᱞ ᱛᱮᱠᱚ ᱛᱷᱟᱠᱟᱣᱮᱱᱟ ᱞᱟᱸᱫᱟ ᱞᱟᱸᱫᱟ ᱛᱮ, ᱟᱹᱰᱤ ᱨᱟᱹᱥᱠᱟᱹ ᱞᱤᱧ ᱵᱩᱡᱷᱟᱹᱣ ᱠᱮᱜᱼᱟ᱾ ᱟᱹᱞᱤᱧ ᱦᱚᱸ ᱟᱯᱮᱭᱟᱜ ᱠᱚᱢᱮᱱᱴ ᱯᱟᱲᱦᱟᱣ ᱯᱟᱲᱦᱟᱣ ᱛᱮ ᱟᱹᱞᱤᱧ ᱦᱚᱸᱞᱤᱧ ᱛᱷᱟᱠᱟᱣ ᱪᱟᱵᱟᱭᱮᱱᱟ᱾ ᱦᱳᱭ᱾ ᱚᱱᱟ ᱠᱷᱟᱹᱛᱤᱨ ᱱᱚᱣᱟ ᱥᱟᱵ ᱧᱚᱜ ᱵᱤᱱ ᱥᱮ᱾ ᱛᱚ ᱚᱱᱟ ᱠᱷᱟᱹᱛᱤᱨ ᱛᱮᱦᱮᱧᱟᱜ ᱵᱷᱤᱰᱤᱭᱳ ᱫᱚ ᱱᱚᱰᱮ ᱜᱮᱞᱤᱧ ᱢᱩᱪᱟᱹᱫᱮᱜᱼᱟ᱾ ᱟᱫᱚ ᱵᱟᱹᱞᱤᱧ ᱞᱟᱹᱭ ᱫᱟᱲᱮᱭᱟᱜᱼᱟ, ᱢᱚᱪᱟ ᱠᱚᱧ ᱛᱷᱚᱠᱚ ᱵᱚᱠᱚ ᱪᱟᱵᱟᱭᱮᱱᱟ᱾ ᱟᱫᱚ ᱱᱚᱰᱮ ᱜᱤᱧ ᱛᱩᱸᱵᱩᱱ ᱩᱛᱟᱹᱨᱚᱜᱼᱟ, ᱵᱟᱠᱷᱟᱡ ᱦᱟᱯᱮ ᱫᱟᱜ ᱠᱟᱹᱴᱤᱡ ᱧᱩ ᱞᱮᱜᱮ᱾ ᱟᱨ ᱧᱩ ᱦᱩᱭ ᱞᱮᱢ᱾ ᱦᱟᱯᱮ ᱧᱩ ᱦᱩᱭ ᱞᱮᱜᱮ᱾ ᱛᱮᱦᱮᱧ ᱫᱚ ᱤᱱᱠᱟᱹ ᱜᱮ, ᱦᱮᱸ? ᱛᱮᱦᱮᱧ ᱫᱚ ᱤᱱᱠᱟᱹ ᱜᱮ᱾ ᱜᱚᱢᱠᱮ ᱠᱚ, ᱟᱢ ᱠᱟᱹᱴᱤᱡ ᱧᱩᱭ ᱢᱮ, ᱟᱢ ᱦᱚᱸ ᱢᱚᱪᱟ ᱠᱚ ᱨᱚᱦᱚᱲ ᱱᱟᱯᱮ᱾ ᱤᱧ ᱫᱚ ᱨᱚᱦᱚᱲ ᱪᱟᱵᱟ ᱟᱠᱟᱱ ᱛᱤᱧᱟᱹ᱾ ᱟᱪᱪᱷᱟ, ᱢᱟ ᱛᱚᱵᱮ ᱜᱚᱢᱠᱮ ᱠᱚ, ᱛᱮᱦᱮᱧᱟᱜ ᱚᱠᱛᱚ ᱠᱚ ᱟᱹᱰᱤ ᱜᱟᱱ ᱦᱩᱭᱱᱟ, ᱛᱮᱦᱮᱧᱟᱜ ᱵᱷᱤᱰᱤᱭᱳ ᱫᱚ ᱱᱚᱰᱮ ᱜᱮᱞᱤᱧ ᱢᱩᱪᱟᱹᱫᱟ᱾ ᱢᱟ ᱛᱚᱵᱮ ᱢᱩᱪᱟᱹᱫ ᱨᱮ ᱱᱚᱣᱟ ᱵᱩᱛᱩᱞ ᱢᱮᱥᱟ ᱜᱮ ᱥᱟᱱᱟᱢ ᱠᱚ ᱜᱚᱰ ᱡᱚᱦᱟᱨ᱾ ᱜᱚᱰ ᱡᱚᱦᱟᱨ᱾